ᱠᱟᱹᱭ ᱚᱦᱚᱜᱤ ᱢᱮᱴᱟᱣ ᱞᱮᱱ᱾ ᱟᱯᱮ ᱥᱟᱱᱟᱢ ᱠᱚ ᱯᱟᱥᱴᱚᱨ ᱡᱚᱱ ᱥᱮᱫ ᱠᱷᱚᱡ ᱡᱤᱥᱩ ᱢᱟᱨᱟᱝ ᱢᱟᱹᱥᱤ ᱡᱚᱦᱟᱨ᱾ ᱛᱮᱦᱮᱧᱟᱜ ᱥᱟᱱᱛᱷᱟᱞᱤ ᱚᱱᱞᱟᱭᱤᱱ ᱵᱟᱭᱵᱮᱞ ᱥᱴᱟᱰᱤ ᱨᱮ ᱟᱯᱮ ᱡᱚᱛᱚ ᱦᱚᱲ ᱛᱤᱱᱟᱹᱜ ᱵᱟᱝᱞᱟᱫᱮᱥ ᱥᱮ ᱱᱮᱯᱟᱞ ᱥᱮ ᱱᱚᱣᱟ ᱵᱷᱟᱨᱚᱛ ᱫᱤᱥᱚᱢ ᱠᱷᱚᱡ ᱯᱮ ᱟᱸᱡᱚᱢᱮᱫ ᱠᱟᱱ, ᱱᱚᱣᱟ ᱪᱮᱱᱮᱞ ᱨᱮᱯᱮ ᱡᱟᱨᱣᱟ ᱟᱠᱟᱱ, ᱟᱯᱮ ᱡᱚᱛᱚ ᱦᱚᱲᱤᱧ ᱟᱛᱟᱝ ᱫᱟᱨᱟᱢᱮᱫ ᱯᱮᱭᱟᱹᱧ᱾ ᱢᱟᱲᱟᱝ ᱨᱮ ᱫᱮᱞᱟ ᱵᱚᱱ ᱠᱚᱭᱟ ᱟᱨ ᱤᱥᱚᱨᱟᱜ ᱠᱟᱛᱷᱟ ᱥᱮᱫ ᱵᱚᱱ ᱪᱟᱞᱟᱜᱼᱟ᱾ ᱥᱟᱱᱟᱢ ᱫᱟᱲᱮᱭᱟᱱ ᱪᱚᱴ ᱥᱮᱨᱢᱟ ᱨᱮ ᱢᱮᱱᱟᱢ ᱡᱤᱣᱮᱫ ᱤᱥᱚᱨ ᱵᱟᱵᱟ, ᱜᱩᱱᱢᱟᱱ ᱡᱚᱦᱟᱨ ᱥᱟᱨᱦᱟᱣ ᱞᱮ ᱮᱢᱟᱢ ᱠᱟᱱᱟ᱾ ᱮᱱᱛᱮ ᱯᱨᱚᱵᱷᱩ, ᱟᱢ ᱫᱚ ᱨᱟᱡᱟ ᱠᱚᱨᱮᱱ ᱨᱟᱡᱟ, ᱯᱨᱚᱵᱷᱩ ᱠᱚᱨᱮᱱ ᱯᱨᱚᱵᱷᱩ ᱠᱟᱱᱟᱢ ᱟᱨ ᱜᱚᱴᱟ ᱫᱷᱟᱹᱨᱛᱤ ᱟᱢ ᱫᱚ ᱟᱢᱟᱜ ᱢᱚᱱᱮ ᱡᱚᱝ ᱞᱮᱠᱟᱛᱮ ᱟᱹᱰᱤ ᱥᱚᱨᱚᱥ ᱟᱨ ᱟᱹᱰᱤ ᱢᱚᱡᱽ ᱮᱢ ᱥᱤᱨᱡᱟᱹᱣ ᱠᱟᱫᱟ᱾ ᱟᱨ ᱱᱚᱣᱟ ᱫᱷᱟᱹᱨᱛᱤ ᱨᱮ, ᱱᱚᱣᱟ ᱫᱷᱟᱹᱨᱛᱤ ᱨᱮᱱᱟᱜ ᱥᱟᱱᱟᱢ ᱥᱤᱨᱡᱚᱱᱟᱜ ᱡᱤᱱᱤᱥ ᱠᱚᱨᱮ ᱯᱨᱚᱵᱷᱩ, ᱟᱞᱮ ᱢᱟᱱᱣᱟ ᱠᱚ ᱟᱨᱦᱚᱸ ᱟᱹᱰᱤ ᱢᱚᱡᱽ ᱟᱨ ᱱᱟᱯᱟᱭ ᱛᱮ ᱟᱢᱟᱜ ᱢᱚᱱᱮ ᱡᱚᱝ ᱞᱮᱠᱟᱛᱮ, ᱟᱢᱟᱜ ᱢᱩᱨᱜᱟᱹᱱ, ᱟᱢᱟᱜ ᱢᱩᱴᱷᱟᱹᱱ ᱞᱮᱠᱟᱛᱮ ᱟᱞᱮᱢ ᱥᱤᱨᱡᱟᱹᱣ ᱠᱮᱫ ᱞᱮᱭᱟ᱾ ᱟᱨ ᱯᱨᱚᱵᱷᱩ, ᱱᱚᱣᱟ ᱫᱷᱟᱹᱨᱛᱤ ᱨᱮ ᱵᱟᱰᱟᱭ ᱦᱚᱪᱚ ᱠᱮᱫ ᱞᱮᱭᱟᱢ ᱡᱮ ᱟᱢᱟᱜ ᱢᱚᱱᱮ ᱡᱚᱝ ᱠᱚ ᱟᱞᱮ ᱢᱟᱱᱣᱟ ᱠᱚ ᱞᱟᱹᱜᱤᱫ ᱫᱚ ᱪᱮᱫ ᱠᱟᱱᱟ᱾ ᱟᱨ ᱟᱢᱟᱜ ᱥᱟᱱᱟ ᱠᱟᱱᱟ ᱡᱮᱢᱚᱱ ᱟᱞᱮ ᱢᱟᱱᱣᱟ ᱠᱚ ᱡᱟᱣᱜᱮ ᱟᱢ ᱥᱟᱶᱛᱮ ᱦᱮᱞᱢᱮᱞ ᱞᱮ ᱫᱚᱦᱚ ᱫᱟᱲᱮᱭᱟᱜ᱾ ᱯᱨᱚᱵᱷᱩ, ᱜᱚᱲᱚ ᱟᱞᱮ ᱢᱮ᱾ ᱱᱤᱭᱟᱹ ᱦᱳᱯ ᱯᱷᱚᱨ ᱥᱟᱱᱛᱷᱟᱞ ᱪᱮᱱᱮᱞ ᱨᱮᱭᱟᱜ ᱵᱟᱭᱵᱮᱞ ᱥᱴᱟᱰᱤ ᱨᱮ ᱟᱢᱟᱜ ᱡᱤᱣᱮᱫ ᱠᱟᱛᱷᱟ ᱠᱚ ᱟᱸᱡᱚᱢ ᱛᱮ ᱟᱨ ᱵᱟᱹᱲᱛᱤ ᱟᱢ ᱥᱟᱶᱛᱮ ᱞᱮ ᱦᱮᱞᱢᱮᱞ ᱫᱟᱲᱮᱭᱟᱜ ᱟᱨ ᱱᱤᱭᱟᱹ ᱠᱚ ᱡᱩᱜᱽ ᱨᱮ ᱟᱹᱰᱤ ᱩᱛᱟᱹᱨ ᱚᱠᱟᱴᱟᱜ ᱫᱚ ᱵᱮᱥᱩᱞᱩᱠᱟᱜ ᱜᱚᱴᱟ ᱫᱷᱟᱹᱨᱛᱤ ᱨᱮ ᱦᱩᱭᱩᱜᱚᱜ ᱠᱟᱱ, ᱯᱨᱚᱵᱷᱩ, ᱞᱮ ᱠᱷᱚᱡᱚᱜ ᱠᱟᱱᱟ ᱡᱮᱢᱚᱱ ᱱᱚᱝᱠᱟᱱ ᱚᱠᱛᱮ ᱨᱮ, ᱢᱩᱥᱠᱤᱞ ᱚᱠᱛᱮ ᱨᱮ ᱟᱢᱟᱜ ᱟᱹᱭᱩᱨ ᱞᱮ ᱧᱟᱢ ᱫᱟᱲᱮᱭᱟᱜ᱾ ᱯᱨᱚᱵᱷᱩ, ᱜᱚᱲᱚ ᱟᱞᱮ ᱢᱮ᱾ ᱟᱢ ᱴᱷᱮᱱ ᱞᱮ ᱱᱮᱦᱚᱨᱟᱢ ᱠᱟᱱᱟ, ᱟᱞᱮᱭᱟᱜ ᱡᱤᱭᱚᱱ ᱠᱚ ᱟᱢ ᱴᱷᱮᱱ ᱞᱮ ᱥᱩᱯᱨᱩᱫᱮᱫ ᱠᱟᱱᱟ᱾ ᱛᱤᱨᱮ ᱟᱢᱟᱜ ᱠᱟᱛᱷᱟ ᱠᱷᱚᱡ ᱞᱮ ᱟᱸᱡᱚᱢ, ᱯᱨᱚᱵᱷᱩ, ᱤᱧ ᱛᱤᱨᱮᱧ ᱨᱚᱲᱟ, ᱯᱨᱚᱵᱷᱩ, ᱤᱧᱟᱹᱜ ᱢᱚᱪᱟ ᱦᱚᱛᱮ ᱛᱮ ᱛᱤᱱᱟᱹᱜ ᱡᱚᱛᱚ ᱦᱚᱲ ᱞᱮ ᱟᱸᱡᱚᱢᱮᱫ ᱠᱟᱱ, ᱡᱚᱛᱚ ᱦᱚᱲ ᱞᱟᱹᱜᱤᱫ ᱱᱚᱣᱟ ᱫᱚ ᱵᱷᱚᱨᱟᱱᱟᱜ ᱡᱮᱢᱚᱱ ᱦᱩᱭᱩᱜ᱾ ᱦᱩᱰᱤᱧ ᱱᱮᱦᱚᱨ ᱠᱚᱭ ᱡᱚᱝ ᱤᱧ ᱠᱚᱭᱮᱫ ᱠᱟᱱᱟ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱮᱱ᱾ ᱥᱟᱹᱨᱤᱜᱮ ᱤᱥᱥᱚᱨ ᱫᱚ ᱫᱟᱭᱟ ᱠᱟᱹᱱᱤᱡ ᱤᱥᱥᱚᱨ ᱠᱟᱱᱟᱭ ᱟᱨ ᱟᱵᱚᱣᱟᱜ ᱡᱤᱭᱚᱱ ᱨᱮ ᱡᱟᱣ ᱦᱤᱞᱳᱜ ᱜᱮ ᱠᱷᱚᱡᱚᱜ ᱠᱟᱱᱟᱭ ᱡᱮᱢᱚᱱ ᱩᱱᱤ ᱥᱟᱶ ᱛᱮᱜᱮ ᱢᱟᱱᱣᱟ ᱠᱚᱣᱟᱜ ᱡᱤᱭᱚᱱ ᱫᱚ ᱡᱮᱢᱚᱱ ᱞᱟᱦᱟᱜ᱾ ᱟᱨ ᱛᱮᱦᱮᱧ ᱚᱠᱟᱴᱟᱜ ᱵᱤᱥᱚᱭ ᱥᱮ ᱵᱚᱦᱚᱜ ᱠᱟᱛᱷᱟ ᱤᱧ ᱵᱟᱪᱷᱟᱣ ᱠᱟᱫᱟ, ᱚᱠᱟ ᱵᱟᱵᱚᱛ ᱨᱮ ᱛᱮᱦᱮᱧ ᱤᱧ ᱜᱟᱞᱢᱟᱨᱟᱣ ᱤᱧ ᱢᱮᱱᱮᱫ ᱠᱟᱱᱟ, ᱚᱱᱟ ᱫᱚ ᱦᱩᱭᱩᱜᱚᱜ ᱠᱟᱱᱟ ᱡᱤᱥᱩ ᱞᱮᱠᱟ ᱪᱚᱞᱚᱱ᱾ ᱚᱭᱥᱮ ᱫᱚ ᱦᱤᱱᱫᱤ ᱛᱮᱫᱚ ᱱᱚᱣᱟ ᱫᱚ ᱱᱚᱝᱠᱟ ᱢᱮᱱᱚᱜᱚᱜ ᱠᱟᱱᱟ, यीशु की तरह चलना, ᱣᱟᱠᱤᱝ ᱮᱡ ᱡᱤᱥᱟᱥ ᱣᱟᱠᱰ᱾ ᱪᱮᱫ ᱞᱮᱠᱟ ᱡᱤᱥᱩᱭᱮ ᱪᱚᱞᱚᱱ ᱞᱮᱫ ᱱᱚᱣᱟ ᱫᱷᱟᱹᱨᱛᱤ ᱨᱮ, ᱪᱮᱫ ᱞᱮᱠᱟ ᱡᱤᱥᱩᱭᱮ ᱛᱟᱲᱟᱢ ᱞᱮᱫ, ᱪᱮᱫ ᱞᱮᱠᱟ ᱡᱤᱥᱩᱭᱮ ᱡᱚᱛᱚ ᱦᱚᱲ ᱠᱚ ᱥᱟᱢᱟᱝ ᱨᱮ ᱛᱟᱦᱮᱸ ᱠᱟᱱ, ᱚᱱᱠᱟ ᱜᱮ ᱡᱮᱢᱚᱱ ᱟᱵᱚ ᱦᱚᱸᱵᱚᱱ ᱪᱟᱞᱟᱣ ᱫᱟᱲᱮᱭᱟᱜ᱾ ᱡᱤᱥᱩ ᱞᱮᱠᱟ ᱪᱚᱞᱚᱱ᱾ ᱱᱚᱣᱟ ᱫᱚ ᱠᱟᱛᱷᱟ ᱧᱟᱢᱚᱜᱚᱜ ᱠᱟᱱᱟ ᱯᱟᱹᱦᱤᱞ ᱡᱚᱦᱚᱱ, ᱡᱚᱦᱚᱱ ᱨᱮᱭᱟᱜ ᱪᱤᱴᱷᱤ, ᱯᱟᱹᱦᱤᱞ ᱪᱤᱴᱷᱤ, ᱚᱱᱟ ᱨᱮᱭᱟᱜ 2 ᱦᱟᱹᱴᱤᱧ ᱨᱮᱱᱟᱜ, ᱚᱱᱟ ᱨᱮᱱᱟᱜ 5 ᱠᱟᱹᱞᱤ ᱨᱮ ᱚᱞ ᱟᱠᱟᱱᱟ᱾ ᱟᱨ ᱚᱸᱰᱮ ᱠᱷᱚᱡ ᱜᱮ ᱱᱚᱣᱟ ᱵᱤᱥᱚᱭ ᱫᱚᱧ ᱵᱟᱪᱷᱟᱣ ᱟᱠᱟᱫᱟ᱾ ᱚᱸᱰᱮ ᱢᱮᱱᱫᱟᱭ, ᱢᱮᱱᱠᱷᱟᱱ ᱚᱠᱚᱭ ᱩᱱᱤᱭᱟᱜ ᱠᱟᱛᱷᱟᱭ ᱢᱟᱱᱟᱣᱮᱫ ᱠᱟᱱ, ᱩᱱᱤ ᱫᱚ ᱥᱟᱹᱨᱤᱜᱮ ᱤᱥᱚᱨᱟᱜ ᱫᱩᱞᱟᱹᱲ ᱨᱮᱭᱮ ᱥᱟᱹᱵᱤᱛ ᱟᱠᱟᱱᱟ᱾ ᱟᱨ ᱡᱟᱦᱟᱸᱭᱮ ᱢᱮᱱ, ᱟᱡ ᱫᱚ ᱩᱱᱤ ᱨᱮ ᱢᱮᱱᱟᱭᱟ, ᱮᱸᱰᱮᱠᱷᱟᱱ ᱩᱱᱤ ᱪᱮᱫ ᱞᱮᱠᱟᱭ ᱪᱚᱞᱚᱱᱮᱫ ᱛᱟᱦᱮᱸ ᱠᱟᱱ, ᱚᱱᱠᱟ ᱜᱮ ᱟᱡ ᱦᱚᱸ ᱪᱚᱞᱚᱱ ᱞᱮᱠ ᱛᱟᱭᱟ᱾ ᱡᱤᱥᱩ ᱞᱮᱠᱟ ᱪᱚᱞᱚᱱ᱾ ᱡᱤᱥᱩᱭ ᱢᱮᱱᱫᱟ, ᱩᱱᱤ ᱞᱮᱠᱟ ᱜᱮ, ᱡᱚᱦᱚᱱᱮ ᱢᱮᱱᱫᱟ ᱡᱮ ᱩᱱᱤ ᱞᱮᱠᱟ ᱜᱮ ᱪᱚᱞᱚᱱ ᱯᱮ᱾ ᱱᱚᱣᱟ ᱫᱚ ᱢᱤᱫᱴᱮᱡ ᱟᱸᱡᱚᱢᱚᱜᱼᱟ ᱡᱮ ᱦᱩᱠᱩᱢ ᱞᱮᱠᱟ ᱟᱸᱡᱚᱢᱚᱜᱼᱟ, ᱥᱮ ᱠᱚᱢᱤᱥᱚᱱ, ᱢᱤᱫᱴᱮᱡ ᱜᱨᱮᱴ ᱠᱚᱢᱤᱥᱚᱱ ᱞᱮᱠᱟᱱᱟᱜ ᱠᱟᱛᱷᱟ ᱟᱸᱡᱚᱢᱚᱜᱼᱟ᱾ ᱟᱫᱚ ᱮᱠᱮᱱ ᱢᱤᱫᱴᱮᱡ ᱟᱫᱮᱥ ᱥᱮ ᱢᱤᱫᱴᱮᱡ ᱦᱩᱠᱩᱢ ᱠᱟᱱᱟ, ᱮᱠᱮᱱ ᱤᱱᱟᱹ ᱢᱚᱛᱚ ᱫᱚ ᱵᱟᱝ, ᱵᱤᱪᱠᱚᱢ ᱱᱚᱣᱟ ᱫᱚ ᱢᱤᱫᱴᱮᱡ ᱤᱥᱥᱚᱨᱟᱜ ᱟᱹᱰᱤ ᱢᱟᱨᱟᱝ ᱦᱚᱦᱚ ᱠᱟᱱᱟ, ᱠᱚᱞ᱾ ᱱᱚᱣᱟ ᱫᱚ ᱤᱥᱥᱚᱨᱟᱜ ᱵᱩᱞᱟᱦᱟᱴ ᱠᱟᱱᱟ᱾ ᱩᱱᱤ ᱤᱥᱥᱚᱨ ᱫᱚ ᱟᱵᱚᱭᱮ ᱦᱚᱦᱚ ᱵᱚᱱ ᱠᱟᱱᱟ, ᱚᱠᱟᱴᱟᱜ ᱫᱚ ᱢᱤᱫ ᱠᱮ ᱢᱤᱫ ᱢᱟᱥᱤᱦᱤ ᱠᱚ ᱡᱮᱢᱚᱱ ᱚᱱᱟ ᱡᱤᱭᱚᱱ ᱠᱚ ᱠᱷᱮᱢᱟᱣ᱾ ᱢᱤᱫ ᱨᱚᱠᱚᱢ ᱛᱮ ᱱᱚᱣᱟ ᱵᱚᱱ ᱢᱮᱱ ᱫᱟᱲᱮᱭᱟᱜᱼᱟ ᱡᱮ ᱢᱟᱥᱤᱦᱤ ᱡᱤᱭᱚᱱ ᱨᱮᱱᱟᱜ ᱢᱤᱫᱴᱮᱡ ᱨᱮᱦᱮᱫ, ᱯᱷᱟᱣᱩᱱᱰᱮᱥᱚᱱ, ᱚᱲᱟᱜ ᱵᱮᱱᱟᱣ ᱡᱚᱠᱷᱮᱡ ᱚᱠᱟᱴᱟᱜ ᱱᱤᱭᱩ ᱵᱚᱱ ᱵᱮᱱᱟᱣᱮᱫ ᱠᱟᱱ ᱮᱛᱚᱦᱚᱵ ᱨᱮ, ᱚᱱᱮ ᱚᱱᱟ ᱟᱫᱷᱟᱨ, ᱚᱱᱮ ᱚᱱᱟ ᱨᱮᱦᱮᱫ ᱛᱮᱫ ᱠᱟᱱᱟ᱾ ᱪᱮᱫ? ᱡᱮ ᱡᱤᱥᱩ ᱞᱮᱠᱟ ᱪᱚᱞᱚᱱ ᱡᱟᱹᱨᱩᱲ ᱜᱮ ᱛᱟᱵᱚᱱᱟ᱾ ᱱᱚᱰᱮ ᱚᱠᱟᱴᱟᱜ ᱵᱚᱱ ᱯᱟᱲᱦᱟᱣ ᱠᱮᱫ ᱡᱮ ᱡᱤᱥᱩ ᱞᱮᱠᱟ ᱪᱚᱞᱚᱱ, ᱡᱤᱥᱩ ᱞᱮᱠᱟ ᱛᱟᱲᱟᱢ, ᱱᱚᱣᱟ ᱫᱚ ᱢᱤᱫᱴᱮᱡ ᱢᱟᱥᱤᱦᱤ ᱡᱤᱭᱚᱱ ᱨᱮᱱᱟᱜ, ᱤᱥᱟᱹᱭ ᱨᱮᱱᱟᱜ ᱡᱤᱵᱚᱱ ᱨᱮᱱᱟᱜ ᱢᱤᱫᱴᱮᱡ ᱯᱨᱚᱢᱟᱱ ᱠᱟᱱᱟ᱾ ᱛᱤᱦᱤᱧ ᱢᱤᱫᱴᱮᱡ ᱱᱚᱝᱠᱟᱱᱟᱜ ᱡᱩᱜᱽ ᱨᱮ ᱟᱵᱚ ᱵᱚᱱ ᱡᱤᱭᱚᱱ ᱵᱚᱱ ᱠᱷᱮᱢᱟᱣᱮᱫ ᱠᱟᱱᱟ, ᱚᱠᱟ ᱴᱷᱮᱡ ᱫᱚ ᱯᱟᱥᱮᱡ ᱢᱟᱥᱤᱦᱤ ᱦᱩᱭᱩᱜᱚᱜ ᱥᱮ ᱤᱥᱟᱹᱭᱚᱜ ᱫᱚ, ᱤᱧ ᱫᱚᱧ ᱤᱥᱟᱹᱭ ᱠᱟᱱᱟ, ᱚᱱᱟ ᱨᱚᱨᱚᱲ ᱫᱚ ᱟᱹᱰᱤ ᱟᱣᱥᱟᱱ ᱜᱮᱭᱟ᱾ ᱩᱱᱠᱩ ᱫᱚᱠᱚ ᱤᱥᱟᱹᱭᱮᱱᱟ, ᱥᱮ ᱟᱞᱮ ᱫᱚᱞᱮ ᱤᱥᱟᱹᱭ ᱠᱟᱱᱟ, ᱥᱮ ᱟᱪᱪᱷᱟ, ᱢᱤᱫᱴᱮᱡ ᱥᱚᱢᱟᱡᱽ ᱢᱮᱱᱟᱜ ᱠᱚᱣᱟ ᱚᱠᱚᱭ ᱫᱚ ᱤᱥᱟᱹᱭᱚᱜ ᱠᱚ ᱞᱮᱠᱷᱟᱜ ᱠᱟᱱᱟ᱾ ᱤᱥᱟᱹᱭᱚᱜ ᱞᱮᱠᱷᱟᱜ ᱫᱚ ᱥᱮ ᱤᱥᱟᱹᱭᱚᱜ ᱟᱯᱱᱟᱨ ᱛᱮ ᱢᱤᱫᱴᱮᱡ ᱜᱷᱟᱨᱚᱸᱡᱽ ᱥᱮ ᱢᱤᱫᱴᱮᱡ ᱥᱚᱢᱟᱡᱽ, ᱟᱞᱮ ᱫᱚᱞᱮ ᱤᱥᱟᱹᱭ ᱠᱟᱱᱟ, ᱚᱱᱟ ᱨᱚᱲ ᱫᱚ ᱟᱹᱰᱤ ᱟᱣᱥᱟᱱ ᱜᱮᱭᱟ᱾ ᱢᱮᱱᱠᱷᱟᱱ ᱡᱤᱥᱩ ᱢᱟᱹᱥᱤ ᱞᱮᱠᱟ ᱛᱟᱲᱟᱢ, ᱚᱱᱟ ᱫᱚ ᱟᱹᱰᱤ ᱢᱩᱥᱠᱤᱞ ᱜᱮᱭᱟ, ᱠᱚᱴᱷᱤᱱ ᱜᱮᱭᱟ᱾ ᱟᱹᱰᱤ ᱩᱛᱟᱹᱨ ᱦᱚᱲ ᱤᱧ ᱧᱮᱞ ᱠᱟᱜ ᱠᱚᱣᱟ, ᱟᱨ ᱵᱚᱱ ᱵᱟᱲᱟᱭᱟ, ᱟᱹᱰᱤ ᱩᱛᱟᱹᱨ ᱦᱚᱲ ᱢᱮᱱᱟᱜ ᱠᱚᱣᱟ ᱡᱟᱦᱟᱸᱭ ᱫᱚ ᱯᱟᱹᱛᱭᱟᱹᱣ ᱵᱟᱵᱚᱫ ᱨᱮᱠᱚ ᱜᱟᱞᱢᱟᱨᱟᱣᱟ᱾ ᱯᱟᱹᱛᱭᱟᱹᱣ ᱫᱚ ᱟᱞᱮ ᱫᱚᱞᱮ ᱯᱟᱹᱛᱭᱟᱹᱜ ᱠᱟᱱᱟ, ᱯᱟᱹᱛᱭᱟᱹᱣ ᱨᱮᱭᱟᱜ ᱠᱚ ᱠᱟᱛᱷᱟᱭᱟ, ᱢᱮᱱᱠᱷᱟᱱ ᱩᱱᱠᱩᱣᱟᱜ ᱡᱤᱭᱚᱱ ᱫᱚ ᱡᱤᱥᱩ ᱞᱮᱠᱟ ᱫᱚ ᱵᱟᱝᱜᱮ ᱧᱮᱞᱚᱜᱼᱟ᱾ ᱟᱯᱚᱥᱴᱚᱞ ᱡᱚᱦᱚᱱ ᱟᱵᱚ ᱱᱚᱣᱟᱭ ᱪᱮᱫ ᱟᱵᱚᱱ ᱠᱟᱱᱟ ᱡᱮ ᱚᱠᱟᱴᱟᱜ ᱤᱥᱟᱹᱭ ᱡᱤᱵᱚᱱ ᱠᱟᱱᱟ ᱥᱮ ᱢᱟᱥᱤᱦᱤ ᱡᱤᱵᱚᱱ ᱠᱟᱱᱟ, ᱚᱱᱟ ᱫᱚ ᱮᱠᱮᱱ ᱢᱚᱪᱟᱛᱮ, ᱮᱠᱮᱱ ᱨᱚᱲ ᱠᱟᱛᱮ ᱥᱚᱫᱚᱨ ᱨᱮᱭᱟᱜ ᱡᱤᱵᱚᱱ ᱫᱚ ᱵᱟᱝ ᱠᱟᱱᱟ᱾ ᱢᱮᱱᱠᱷᱟᱱ ᱚᱱᱟ ᱡᱤᱵᱚᱱ ᱨᱮ ᱪᱚᱨᱤᱛᱨᱚ, ᱠᱮᱨᱮᱠᱴᱟᱨ, ᱥᱚᱵᱷᱟᱣ ᱧᱮᱞᱚᱜ ᱡᱟᱹᱨᱩᱲ ᱠᱟᱱᱟ᱾ ᱪᱟᱞ ᱪᱚᱞᱚᱱ, ᱠᱟᱹᱢᱤ ᱠᱚ ᱧᱮᱞᱚᱜᱚᱜ ᱡᱟᱹᱨᱩᱲ ᱠᱟᱱᱟ ᱡᱮ ᱦᱮᱸ, ᱱᱩᱭ ᱫᱚ ᱡᱤᱥᱩ ᱞᱮᱠᱟᱭ ᱵᱮᱵᱚᱦᱟᱨ ᱫᱟ᱾ ᱱᱚᱰᱮ ᱠᱟᱛᱷᱟᱭ ᱢᱮᱱᱫᱟᱭ, ᱡᱟᱦᱟᱸᱭᱮ ᱢᱮᱱ ᱟᱡ ᱫᱚ ᱩᱱᱤ ᱨᱮ ᱢᱮᱱᱟᱭᱟ, ᱢᱮᱛᱟᱜ ᱢᱮ, ᱡᱟᱦᱟᱸᱭ ᱜᱮ ᱱᱚᱣᱟᱭ ᱢᱮᱱ ᱦᱚᱪᱚᱭᱮᱫᱟ, "ᱤᱧ ᱫᱚ ᱯᱨᱚᱵᱷᱩ ᱨᱮ ᱢᱤᱱᱟᱹᱧᱟ, ᱤᱧ ᱫᱚᱧ ᱤᱥᱟᱹᱭ ᱠᱟᱱᱟ, ᱤᱧ ᱫᱚ ᱢᱟᱹᱥᱤᱦᱤᱧ ᱵᱟᱰᱟᱭ ᱠᱟᱫᱮᱭᱟ", ᱛᱚᱵᱮ ᱯᱟᱹᱦᱤᱞ ᱯᱨᱚᱛᱷᱚᱢ ᱨᱮ ᱪᱮᱪᱮᱫ ᱞᱟᱹᱜᱤᱫ ᱵᱚᱱ ᱠᱩᱨᱩᱢᱩᱴᱩᱭᱟ ᱡᱮ ᱢᱟᱹᱥᱤ ᱨᱮ ᱛᱟᱦᱮᱱ ᱥᱮ ᱩᱱᱤ ᱨᱮ ᱢᱮᱱᱟᱜ, ᱩᱱᱤ ᱨᱮᱧ ᱢᱤᱱᱟᱹᱧᱟ, ᱚᱱᱟ ᱨᱮᱭᱟᱜ ᱢᱟᱱᱮ ᱫᱚ ᱪᱮᱫ ᱦᱩᱭᱩᱜ ᱠᱟᱱᱟ? ᱯᱟᱹᱦᱤᱞ ᱯᱨᱚᱛᱷᱚᱢ ᱡᱤᱱᱤᱥ, ᱚᱱᱟ ᱨᱮᱭᱟᱜ ᱢᱟᱱᱮ ᱦᱩᱭᱩᱜ ᱠᱟᱱᱟ ᱡᱮ ᱟᱛᱢᱤᱠ ᱦᱮᱞᱢᱮᱞ ᱨᱮ ᱵᱮᱱᱟᱣ ᱟᱠᱟᱱ ᱛᱟᱦᱮᱱ᱾ ᱡᱤᱣᱤ ᱛᱮᱭᱟᱜ ᱦᱮᱞᱢᱮᱞ ᱨᱮ ᱢᱮᱱᱟᱭᱟ, ᱱᱚᱣᱟ ᱡᱮᱢᱚᱱ ᱥᱚᱫᱚᱨᱚᱜ᱾ ᱡᱟᱣᱜᱮ ᱡᱮᱢᱚᱱ ᱡᱚᱲᱟᱣ ᱟᱠᱟᱱ ᱛᱟᱦᱮᱱ, ᱡᱟᱣᱜᱮ ᱡᱮᱢᱚᱱ ᱥᱛᱷᱤᱨ ᱛᱟᱦᱮᱱ, ᱫᱨᱤᱲᱦᱚᱭ ᱛᱟᱦᱮᱱ, ᱟᱨ ᱡᱟᱣᱜᱮ ᱤᱥᱥᱚᱨ ᱛᱩᱞᱩᱡ ᱡᱚᱯᱲᱟᱣ ᱟᱠᱟᱱ ᱛᱟᱦᱮᱱ᱾ ᱡᱟᱦᱟᱸᱭ ᱤᱥᱥᱚᱨ ᱥᱟᱶᱛᱮ ᱡᱟᱣᱜᱮ ᱡᱚᱲᱟᱣ ᱟᱠᱟᱱ ᱢᱮᱱᱟᱭ, ᱚᱱᱮ ᱚᱱᱟᱴᱟᱜ ᱡᱚᱲᱟᱣ ᱜᱮ ᱢᱤᱫᱴᱮᱡ ᱡᱤᱣᱤᱫ ᱡᱚᱲᱟᱣ ᱠᱟᱱᱟ᱾ ᱟᱹᱰᱤ ᱩᱛᱟᱹᱨ ᱦᱚᱲ ᱱᱚᱣᱟ ᱫᱚᱠᱚ ᱢᱮᱱ ᱜᱮᱭᱟ, "ᱤᱥᱟᱹᱭ ᱠᱟᱹᱱᱟᱹᱧ", ᱢᱮᱱᱠᱷᱟᱱ ᱢᱤᱫᱴᱮᱡ ᱡᱤᱣᱮᱫ ᱡᱚᱲᱟᱣ ᱫᱚ, ᱡᱤᱣᱮᱫ ᱡᱚᱯᱲᱟᱣ ᱨᱮᱫᱚ ᱵᱟᱹᱱᱩᱜ ᱠᱚᱣᱟ᱾ ᱯᱨᱚᱵᱷᱩ ᱡᱤᱥᱩ ᱢᱟᱹᱥᱤ ᱢᱤᱫᱴᱷᱮᱱ ᱱᱚᱝᱠᱟᱭ ᱢᱮᱱᱮᱫ ᱠᱟᱱ ᱛᱟᱦᱮᱱᱟ, ᱡᱚᱦᱚᱱ ᱚᱞ ᱟᱠᱟᱫ ᱵᱷᱟᱹᱜᱤ ᱥᱚᱢᱵᱟᱫ, ᱚᱱᱟ ᱨᱮᱭᱟᱜ 15 ᱦᱟᱹᱴᱤᱧ ᱨᱮᱱᱟᱜ 4 ᱟᱨ 5 ᱠᱟᱹᱞᱤ ᱨᱮ, "ᱤᱧ ᱨᱮ ᱛᱟᱦᱮᱱ ᱯᱮ ᱟᱨ ᱤᱧ ᱦᱚᱸ ᱟᱯᱮᱭᱟᱜ ᱚᱱᱛᱚᱨ ᱨᱮᱧ ᱛᱟᱦᱮᱱᱟ᱾ ᱫᱟᱨᱠᱷᱟ ᱱᱟᱹᱲᱤ ᱨᱮ ᱰᱟᱹᱨ ᱠᱚ ᱡᱚᱲᱟᱣ ᱵᱟᱝ ᱛᱟᱦᱮᱸ ᱞᱮᱱᱠᱷᱟᱱ ᱪᱮᱫ ᱞᱮᱠᱟ ᱟᱯᱱᱟᱨ ᱛᱮ ᱵᱟᱝ ᱡᱚᱜ, ᱚᱱᱠᱟ ᱜᱮ ᱟᱯᱮ ᱦᱚᱸ ᱤᱧ ᱨᱮ ᱵᱟᱯᱮ ᱛᱟᱦᱮᱸ ᱞᱮᱱᱠᱷᱟᱱ ᱟᱯᱱᱟᱨ ᱛᱮ ᱚᱦᱚ ᱯᱮ ᱡᱚ ᱫᱟᱲᱮ ᱞᱮᱱᱟ᱾ ᱤᱧ ᱜᱮ ᱫᱟᱨᱠᱷᱟ ᱱᱟᱹᱲᱤ ᱟᱨ ᱟᱯᱮ ᱫᱚ ᱰᱟᱹᱨ ᱠᱚ᱾ ᱚᱠᱚᱭ ᱤᱧ ᱨᱮᱭᱮ ᱛᱟᱦᱮᱱ ᱠᱟᱱ ᱟᱨ ᱤᱧ ᱫᱚ ᱩᱱᱤ ᱨᱮ, ᱮᱸᱰᱮᱠᱷᱟᱱ ᱩᱱᱤᱭᱟᱜ ᱡᱤᱭᱚᱱ ᱨᱮ ᱫᱚ ᱟᱹᱰᱤ ᱡᱚ ᱡᱚᱜᱼᱟ᱾ ᱮᱱᱛᱮ ᱤᱧ ᱵᱮᱜᱚᱨ ᱟᱯᱮ ᱫᱚ ᱪᱮᱫ ᱦᱚᱸ ᱵᱟᱯᱮ ᱪᱤᱠᱟ ᱫᱟᱲᱮᱭᱟᱜᱼᱟ᱾" ᱡᱤᱥᱩ ᱠᱷᱚᱱ ᱵᱷᱮᱜᱟᱨ ᱠᱟᱛᱮ, ᱡᱤᱥᱩ ᱞᱮᱠᱟᱱᱟᱜ ᱡᱤᱭᱚᱱ ᱵᱟᱢ ᱪᱟᱞᱟᱣ ᱞᱮᱱᱠᱷᱟᱱ, ᱡᱤᱥᱩ ᱞᱮᱠᱟ, ᱡᱤᱥᱩ ᱨᱮ ᱢᱮᱱᱟᱜ ᱟᱠᱟᱱ ᱵᱟᱢ ᱛᱟᱦᱮᱸ ᱞᱮᱱ ᱠᱷᱟᱡ, ᱛᱚᱵᱮ ᱫᱚ ᱢᱩᱥᱠᱤᱞ ᱜᱮᱭᱟ᱾ ᱡᱤᱣᱤ ᱛᱮᱭᱟᱜ ᱡᱚ ᱪᱮᱫ ᱟᱹᱜᱩ ᱨᱮᱭᱟᱜ ᱡᱟᱹᱨᱩᱲ ᱦᱮᱱᱟᱜᱼᱟ? ᱫᱩᱞᱟᱹᱲ, ᱥᱚᱱᱚᱛ ᱡᱤᱭᱚᱱ ᱟᱨ ᱯᱟᱹᱛᱭᱟᱹᱣ᱾ ᱪᱮᱫ ᱢᱟᱱᱮ ᱠᱟᱱᱟ? ᱯᱟᱹᱦᱤᱞ ᱯᱨᱚᱛᱷᱚᱢ ᱡᱤᱱᱤᱥ ᱵᱚᱱ ᱧᱮᱞ ᱠᱮᱫᱟ, ᱢᱤᱫᱴᱮᱡ ᱟᱛᱢᱤᱠ ᱦᱮᱞᱢᱮᱞ ᱨᱮ ᱛᱟᱦᱮᱱ ᱜᱮ ᱡᱤᱥᱩ ᱛᱩᱞᱩᱡ, ᱡᱤᱥᱩ ᱥᱟᱶᱛᱮ ᱢᱤᱱᱟᱹᱧᱟ, ᱚᱱᱟ ᱫᱚ ᱥᱚᱫᱚᱨᱚᱜ ᱠᱟᱱᱟ᱾ ᱫᱚᱥᱟᱨ ᱡᱤᱱᱤᱥ, ᱩᱱᱤᱭᱟᱜ ᱠᱟᱛᱷᱟ ᱟᱨ ᱩᱱᱤᱭᱟᱜ ᱥᱟᱱᱟ ᱨᱮᱜᱮ ᱛᱟᱦᱮᱱ᱾ ᱡᱚᱦᱚᱱ ᱚᱞ ᱟᱠᱟᱫ ᱵᱷᱟᱜᱮ ᱥᱚᱢᱵᱟᱫ, ᱚᱱᱟ ᱨᱮ 15 ᱦᱟᱹᱴᱤᱧ ᱨᱮᱱᱟᱜ 7 ᱠᱟᱹᱞᱤ ᱨᱮ ᱱᱚᱝᱠᱟᱭ ᱢᱮᱱᱫᱟ, "ᱤᱧ ᱨᱮᱯᱮ ᱛᱟᱦᱮᱸ ᱞᱮᱱᱠᱷᱟᱱ ᱟᱨ ᱤᱧᱟᱜ ᱠᱟᱛᱷᱟ ᱠᱚ ᱟᱯᱮᱭᱟᱜ ᱚᱱᱛᱚᱨ ᱨᱮ ᱛᱟᱦᱮᱸ ᱞᱮᱱᱠᱷᱟᱱ, ᱮᱸᱰᱮᱠᱷᱟᱱ ᱡᱟᱦᱟᱱᱟᱜ ᱜᱮ ᱥᱟᱱᱟ ᱯᱮ, ᱚᱱᱟ ᱜᱮ ᱠᱚᱭ ᱯᱮ ᱟᱨ ᱚᱱᱟ ᱫᱚ ᱦᱩᱭ ᱟᱯᱮᱭᱟ᱾" ᱟᱹᱰᱤ ᱩᱛᱟᱹᱨ ᱥᱚᱢᱚᱭ ᱟᱵᱚᱣᱟᱜ ᱡᱚᱯᱲᱟᱣ ᱢᱟᱹᱥᱤ ᱛᱩᱞᱩᱡ ᱮᱠᱮᱱ ᱤᱢᱳᱥᱚᱱᱟᱞ ᱛᱟᱦᱮᱱᱟ, ᱵᱷᱟᱣᱱᱟᱛᱢᱚᱠ᱾ ᱢᱮᱛᱟᱜ ᱢᱮ, ᱢᱚᱡᱽ ᱤᱧ ᱟᱹᱭᱠᱟᱹᱣ ᱠᱮᱫᱟ, ᱩᱱᱠᱩᱣᱟᱜ ᱢᱤᱫᱴᱮᱡ ᱢᱚᱡᱽ ᱜᱚᱦᱟᱧ ᱟᱸᱡᱚᱢ ᱠᱮᱫᱟ, ᱦᱮᱸ, ᱚᱸᱰᱮ ᱫᱚ ᱛᱷᱚᱲᱟ ᱢᱚᱡᱽ ᱤᱧ ᱟᱹᱭᱠᱟᱹᱣ ᱮᱫᱟ᱾ ᱪᱮᱫ ᱢᱚᱡᱽ ᱤᱧ ᱟᱹᱭᱠᱟᱹᱣ ᱮᱫᱟ? ᱦᱮᱸ, ᱚᱸᱰᱮ ᱫᱚ ᱥᱮᱨᱮᱧ ᱠᱚ ᱟᱹᱰᱤ ᱢᱚᱡᱽ ᱵᱩᱡᱷᱟᱹᱜ ᱠᱟᱱᱟ᱾ ᱦᱮᱸ, ᱩᱱᱠᱩ ᱫᱚ ᱢᱤᱫ ᱥᱚᱢᱟᱱ ᱠᱚ ᱧᱮᱞᱮᱫ ᱞᱮᱭᱟ᱾ ᱦᱮᱸ, ᱚᱸᱰᱮ ᱫᱚ ᱟᱹᱰᱤ ᱢᱚᱡᱽ, ᱟᱹᱰᱤ ᱫᱩᱞᱟᱹᱲ ᱨᱮᱭᱟᱜ ᱵᱮᱵᱚᱦᱟᱨ ᱠᱚ ᱢᱮᱱᱟᱜᱼᱟ᱾ ᱦᱮᱸ, ᱚᱱᱟ ᱫᱚ ᱪᱤᱠᱟᱹᱛᱮ ᱪᱚ ᱚᱸᱰᱮ ᱪᱟᱞᱟᱣ ᱞᱮᱱᱠᱷᱟᱱ ᱫᱚ ᱢᱤᱫᱴᱮᱡ ᱤᱢᱳᱥᱚᱱᱟᱞ ᱵᱷᱟᱹᱜᱤᱭᱟᱜ ᱵᱩᱡᱷᱟᱹᱜᱼᱟ᱾ ᱢᱮᱱᱠᱷᱟᱱ ᱱᱚᱰᱮ ᱚᱠᱟᱴᱟᱜ ᱵᱚᱱ ᱵᱩᱡᱷᱟᱹᱣᱟ, ᱚᱱᱟ ᱫᱚ ᱱᱚᱣᱟ ᱠᱟᱱᱟ, ᱮᱠᱮᱱ ᱵᱷᱟᱣᱱᱟᱛᱢᱚᱠ, ᱤᱢᱳᱥᱚᱱᱟᱞ ᱥᱮ ᱮᱠᱮᱱ ᱵᱚᱞᱮ ᱵᱟᱦᱨᱮ ᱥᱮᱫ ᱠᱷᱚᱡ ᱢᱚᱡᱽ ᱵᱩᱡᱷᱟᱹᱜ, ᱮᱠᱮᱱ ᱚᱱᱟ ᱞᱟᱹᱜᱤᱫ ᱛᱮ ᱵᱟᱝ, ᱵᱤᱪᱠᱚᱢ ᱢᱤᱫᱴᱮᱡ ᱦᱩᱠᱩᱢ ᱵᱟᱛᱟᱣ ᱣᱟᱞᱟ ᱡᱤᱭᱚᱱ ᱦᱩᱭᱩᱜ ᱡᱟᱹᱨᱩᱲ ᱠᱟᱱᱟ᱾ ᱦᱩᱠᱩᱢ ᱵᱟᱛᱟᱣ ᱞᱟᱹᱜᱤᱫ ᱛᱮ ᱪᱤᱠᱟᱹ ᱡᱟᱹᱨᱩᱲ ᱠᱟᱱᱟ? ᱱᱚᱣᱟ ᱠᱟᱱᱟ ᱢᱟᱹᱥᱤ ᱨᱮ ᱵᱮᱱᱟᱣ ᱟᱠᱟᱱ ᱨᱮᱭᱟᱜ ᱢᱟᱱᱮ ᱫᱚ᱾ ᱫᱚᱥᱟᱨ ᱡᱤᱱᱤᱥ, ᱪᱮᱫ ᱞᱮᱠᱟᱛᱮ ᱵᱚᱱ ᱵᱩᱡᱷᱟᱹᱣᱟ ᱡᱮ ᱡᱤᱥᱩ ᱥᱟᱶᱛᱮ ᱛᱟᱲᱟᱢ ᱞᱟᱹᱜᱤᱫ ᱛᱮ ᱮᱠᱮᱱ ᱢᱟᱹᱥᱤ ᱨᱮ, ᱯᱨᱚᱵᱷᱩ ᱡᱤᱥᱩ ᱢᱟᱹᱥᱤ ᱨᱮ ᱤᱧ ᱢᱤᱱᱟᱹᱧᱟ, ᱚᱱᱟ ᱨᱮᱭᱟᱜ ᱮᱠᱮᱱ ᱢᱟᱱᱮ ᱢᱚᱛᱚ ᱫᱚ ᱵᱟᱝ, ᱢᱮᱱᱠᱷᱟᱱ ᱢᱟᱹᱥᱤ ᱨᱮ ᱢᱤᱱᱟᱹᱧᱟ, ᱚᱱᱟ ᱵᱟᱵᱚᱛ ᱨᱮ ᱢᱤᱫᱴᱮᱡ ᱩᱯᱨᱩᱢ ᱥᱮ ᱯᱮᱦᱪᱟᱱ, ᱟᱭᱰᱮᱱᱴᱤᱴᱤ ᱦᱚᱸ ᱦᱩᱭᱩᱜ ᱟᱹᱰᱤ ᱡᱟᱹᱨᱩᱲ ᱜᱮᱭᱟ᱾ ᱟᱨ ᱱᱤᱛᱚᱜ ᱫᱚ ᱯᱮᱦᱪᱟᱱ ᱵᱟᱵᱚᱛ ᱨᱮᱵᱚᱱ ᱜᱟᱞᱢᱟᱨᱟᱣᱟ᱾ ᱡᱟᱦᱟᱸᱭ ᱦᱚᱲ ᱡᱩᱫᱤ ᱥᱟᱹᱨᱤ ᱥᱟᱹᱨᱤ ᱡᱤᱥᱩ ᱥᱟᱶᱛᱮ, ᱢᱟᱹᱥᱤ ᱥᱟᱶᱛᱮ ᱢᱮᱱᱟᱭ ᱠᱷᱟᱱ, ᱛᱚᱵᱮ ᱫᱚ ᱩᱱᱤᱭᱟᱜ ᱡᱤᱵᱚᱱ ᱨᱮ ᱟᱹᱰᱤ ᱯᱩᱥᱴᱟᱹᱣ ᱛᱮ ᱟᱹᱰᱤ ᱩᱛᱟᱹᱨ ᱡᱤᱱᱤᱥ ᱵᱚᱫᱚᱞᱟᱜ ᱧᱮᱞ ᱧᱟᱢᱚᱜᱼᱟ᱾ ᱢᱤᱫᱴᱮᱡ ᱴᱨᱟᱱᱥᱯᱷᱚᱨᱢᱮᱥᱚᱱ ᱧᱮᱞ ᱧᱟᱢᱚᱜᱼᱟ, ᱵᱚᱫᱚᱞᱟᱜ ᱧᱮᱞ ᱧᱟᱢᱚᱜᱼᱟ᱾ ᱱᱚᱰᱮ ᱡᱩᱫᱤ ᱵᱚᱱ ᱧᱮᱞ ᱞᱮᱠᱷᱟᱱ, ᱱᱚᱰᱮ ᱡᱚᱦᱚᱱ ᱪᱤᱴᱷᱤ ᱨᱮ ᱡᱚᱦᱚᱱ ᱟᱵᱚᱭ ᱪᱮᱫ ᱟᱵᱚᱱ ᱠᱟᱱᱟ, ᱩᱱᱤ ᱢᱮᱱᱫᱟᱭ, ᱮᱠᱮᱱ ᱢᱚᱪᱟᱛᱮ ᱚᱠᱟᱴᱟᱜ ᱨᱚᱲ ᱠᱟᱛᱮ ᱵᱚᱱ ᱢᱮᱱᱫᱟ ᱡᱮ ᱤᱧ ᱫᱚᱧ ᱤᱥᱟᱹᱭ ᱠᱟᱱᱟ, ᱮᱠᱮᱱ ᱥᱚᱵᱫᱚ ᱦᱚᱛᱮ ᱛᱮᱫᱚ, ᱫᱮᱱ ᱥᱚᱵᱫᱚ ᱛᱮᱫᱚ ᱵᱟᱝ ᱫᱟᱹᱵᱤ ᱦᱩᱭᱩᱜᱼᱟ, ᱵᱤᱪᱠᱚᱢ ᱟᱵᱚᱣᱟᱜ ᱠᱮᱨᱮᱠᱴᱟᱨ ᱛᱮ ᱚᱱᱟ ᱥᱟᱹᱵᱤᱛ ᱦᱩᱭᱩᱜᱼᱟ ᱡᱮ ᱦᱮᱸ, ᱤᱧᱟᱹᱜ ᱡᱤᱭᱚᱱ ᱫᱚ ᱵᱚᱫᱚᱞ ᱟᱠᱟᱱ ᱡᱤᱭᱚᱱ ᱠᱟᱱᱟ᱾ ᱯᱟᱹᱦᱤᱞ ᱯᱨᱚᱛᱷᱚᱢ ᱡᱤᱱᱤᱥ, ᱪᱮᱫ ᱞᱮᱠᱟᱛᱮ ᱢᱤᱫᱴᱮᱡ ᱯᱩᱥᱴᱟᱹᱣ ᱛᱮ ᱵᱟᱰᱟᱭ ᱧᱟᱢᱚᱜᱼᱟ ᱡᱮ ᱢᱤᱫᱴᱮᱡ ᱵᱚᱫᱚᱞ ᱟᱱᱟᱜ ᱡᱤᱭᱚᱱ ᱠᱟᱱ ᱛᱟᱭᱟ? ᱯᱟᱹᱦᱤᱞ ᱡᱤᱱᱤᱥ, ᱚᱱᱠᱟᱱ ᱦᱚᱲ ᱡᱟᱦᱟᱸᱭ ᱫᱚ ᱢᱟᱹᱥᱤ ᱨᱮ ᱢᱮᱱᱟᱭᱟ, ᱢᱟᱹᱥᱤ ᱨᱮ ᱵᱮᱱᱟᱣ ᱟᱠᱟᱱ ᱨᱮᱭᱟᱜ ᱯᱮᱦᱪᱟᱱᱮ ᱥᱚᱫᱚᱨᱮᱫ ᱠᱟᱱ, ᱯᱟᱹᱦᱤᱞ ᱯᱨᱚᱛᱷᱚᱢ ᱡᱤᱱᱤᱥ, ᱩᱱᱤ ᱫᱚ ᱱᱚᱣᱟ ᱫᱷᱟᱹᱨᱛᱤ ᱨᱮᱭᱟᱜ ᱪᱚᱞᱚᱱ ᱞᱮᱠᱟ ᱛᱮᱫᱚ ᱵᱟᱭ ᱪᱟᱞᱟᱜᱼᱟ᱾ ᱫᱷᱟᱹᱨᱛᱤ ᱨᱮᱭᱟᱜ ᱪᱚᱞᱚᱱ ᱠᱷᱚᱡ ᱫᱚ ᱵᱷᱮᱜᱟᱨ ᱜᱮ ᱡᱤᱭᱚᱱᱮ ᱠᱷᱮᱢᱟᱣ ᱮᱫᱟ᱾ ᱱᱚᱰᱮ ᱢᱮᱱᱫᱟᱭ, ᱡᱚᱦᱚᱱ ᱨᱮᱭᱟᱜ ᱯᱟᱹᱦᱤᱞ ᱪᱤᱴᱷᱤ, ᱚᱱᱟ ᱨᱮᱭᱟᱜ ᱫᱚᱥᱟᱨ ᱦᱟᱹᱴᱤᱧ ᱨᱮᱱᱟᱜ 15 ᱠᱟᱹᱞᱤ ᱨᱮ, ᱡᱮ ᱟᱯᱮ ᱫᱚ ᱫᱷᱟᱹᱨᱛᱤ ᱟᱨ ᱫᱷᱟᱹᱨᱛᱤ ᱨᱮᱭᱟᱜ ᱡᱟᱦᱟᱱᱟᱜ ᱜᱮ ᱟᱞᱚ ᱯᱮ ᱫᱩᱞᱟᱹᱲᱟ᱾ ᱟᱨ ᱢᱤᱫ ᱫᱚᱧ ᱯᱟᱲᱦᱟᱣᱮᱫ ᱛᱟᱵᱚᱱᱟᱹᱧ᱾ ᱢᱮᱱᱫᱟᱭ, ᱟᱯᱮ ᱫᱚ ᱫᱷᱟᱹᱨᱛᱤ ᱟᱨ ᱫᱷᱟᱹᱨᱛᱤ ᱨᱮᱭᱟᱜ, ᱫᱷᱟᱹᱨᱛᱤ ᱟᱨ ᱫᱷᱟᱹᱨᱛᱤ ᱨᱮᱭᱟᱜ ᱡᱟᱦᱟᱱᱟᱜ ᱜᱮ ᱟᱞᱚ ᱯᱮ ᱫᱩᱞᱟᱹᱲᱟ᱾ ᱟᱨ ᱡᱟᱦᱟᱸᱭ ᱫᱷᱟᱹᱨᱛᱤᱭᱮ ᱫᱩᱞᱟᱹᱲ ᱠᱷᱟᱱ, ᱮᱸᱰᱮᱠᱷᱟᱱ ᱩᱱᱤ ᱫᱚ ᱵᱟᱵᱟ ᱵᱟᱭ ᱫᱩᱞᱟᱹᱲ ᱤᱫᱤ ᱠᱟᱱᱟ᱾ ᱟᱫᱚ ᱢᱮᱱ ᱫᱟᱲᱮᱭᱟᱜᱼᱟ, "ᱯᱟᱥᱴᱚᱨ ᱡᱚᱱ, ᱟᱢ ᱫᱚ ᱱᱚᱣᱟ ᱫᱚ ᱪᱮᱫ ᱮᱢ ᱢᱮᱱᱫᱟ?" ᱤᱧ ᱫᱚ ᱵᱟᱹᱧ ᱢᱮᱱ ᱦᱚᱪᱚᱭᱮᱫᱟ, ᱤᱥᱚᱨᱟᱜ ᱠᱟᱛᱷᱟ ᱱᱚᱣᱟᱭ ᱢᱮᱱᱫᱟ᱾ ᱡᱟᱹᱨᱩᱲ ᱟᱵᱚ ᱱᱚᱣᱟ ᱵᱚᱱ ᱵᱟᱰᱟᱭ ᱜᱮᱭᱟ ᱡᱮ ᱫᱷᱟᱹᱨᱛᱤ ᱫᱚ ᱤᱥᱥᱚᱨᱟᱜ ᱵᱮᱱᱟᱣᱟᱜ ᱠᱟᱱᱟ᱾ ᱟᱨ ᱫᱷᱟᱹᱨᱛᱤ ᱨᱮ ᱚᱠᱟ ᱠᱚ ᱡᱤᱱᱤᱥ ᱢᱟᱱᱣᱟ ᱠᱚ ᱵᱮᱱᱟᱣ ᱟᱠᱟᱫ, ᱚᱱᱟ ᱦᱚᱸ ᱤᱥᱥᱚᱨ ᱡᱩᱫᱤ ᱵᱩᱫᱽᱫᱷᱤ ᱵᱟᱭ ᱮᱢ ᱞᱮᱠᱷᱟᱱ, ᱩᱱᱠᱩ ᱢᱟᱱᱣᱟ ᱫᱚ ᱫᱷᱟᱹᱨᱛᱤ ᱨᱮ ᱟᱫᱚᱢ ᱟᱫᱚᱢ ᱡᱤᱱᱤᱥ ᱠᱷᱚᱡ ᱫᱚ ᱢᱤᱫᱴᱮᱡ ᱚᱱᱠᱟᱱ ᱡᱤᱱᱤᱥ ᱫᱚ ᱵᱟᱠᱚ ᱵᱮᱱᱟᱣ ᱫᱟᱲᱮᱭᱟᱜ ᱠᱮᱭᱟ᱾ ᱡᱮᱭᱥᱮ ᱢᱳᱵᱟᱭᱤᱞ ᱦᱩᱭᱱᱟ, ᱠᱩᱨᱥᱤ, ᱴᱮᱵᱚᱞ, ᱴᱤᱵᱷᱤ, ᱜᱟᱹᱰᱤ, ᱢᱚᱴᱚᱨ ᱥᱟᱭᱠᱮᱞ ᱠᱚ, ᱟᱹᱰᱤ ᱩᱛᱟᱹᱨ ᱡᱤᱱᱤᱥ ᱦᱮᱱᱟᱜ ᱢᱟᱱᱣᱟ ᱮ ᱵᱮᱱᱟᱣ ᱠᱟᱫᱟ᱾ ᱟᱨ ᱚᱱᱟ ᱫᱚ ᱫᱷᱟᱹᱨᱛᱤ ᱨᱮᱭᱟᱜ ᱡᱤᱱᱤᱥ ᱠᱷᱚᱡ ᱜᱮ ᱵᱮᱱᱟᱣ ᱟᱠᱟᱱᱟ᱾ ᱤᱥᱚᱨ ᱪᱮᱫ ᱢᱮᱱᱫᱟᱭ? ᱡᱮ ᱫᱷᱟᱹᱨᱛᱤ ᱟᱨ ᱫᱷᱟᱹᱨᱛᱤ ᱨᱮᱭᱟᱜ ᱡᱟᱦᱟᱱᱟᱜ ᱜᱮ ᱟᱞᱚᱯᱮ ᱫᱩᱞᱟᱹᱲᱟ᱾ ᱵᱚᱞᱮ ᱤᱥᱛᱮᱢᱟᱞ ᱞᱟᱹᱜᱤᱫ, ᱵᱮᱣᱦᱟᱨ ᱨᱮ ᱟᱹᱜᱩ ᱞᱟᱹᱜᱤᱫ ᱛᱮᱫᱚ ᱵᱟᱭ ᱢᱟᱱᱟᱣ ᱠᱟᱫᱟ, ᱢᱮᱱᱠᱷᱟᱱ ᱫᱩᱞᱟᱹᱲ ᱫᱚ ᱟᱞᱚᱯᱮ ᱫᱩᱞᱟᱹᱲᱟ᱾ ᱫᱩᱞᱟᱹᱲ ᱨᱮ ᱢᱟᱱᱮ ᱫᱚ ᱪᱮᱫ ᱠᱟᱱᱟ? ᱡᱩᱫᱤ ᱢᱳᱵᱟᱭᱤᱞ ᱢᱮᱱᱟᱜ ᱠᱷᱟᱡ, ᱤᱧ ᱢᱮᱱᱫᱟ, ᱱᱚᱣᱟ ᱢᱳᱵᱟᱭᱤᱞ ᱵᱟᱹᱧ ᱡᱚᱴᱮᱫ ᱞᱮᱠᱷᱟᱡ ᱤᱧ ᱫᱚ ᱮᱴᱟᱜ ᱡᱤᱱᱤᱥ ᱫᱚ ᱵᱟᱹᱧ ᱪᱮᱠᱟ ᱫᱟᱲᱮᱭᱟᱜᱼᱟ᱾ ᱟᱹᱰᱤ ᱟᱹᱰᱤ ᱫᱤᱱ ᱨᱮᱫᱚ ᱵᱟᱝ ᱛᱟᱦᱮᱸ ᱠᱟᱱᱟ ᱢᱳᱵᱟᱭᱤᱞ ᱠᱚᱫᱚ, ᱟᱨ ᱟᱵᱚᱣᱟᱜ ᱦᱮᱣᱟ ᱛᱟᱦᱮᱸ ᱠᱟᱱᱟ ᱡᱮ ᱥᱮᱛᱟᱜ ᱵᱮᱨᱮᱫ ᱠᱟᱛᱮ ᱠᱚᱭ ᱡᱚᱝ ᱥᱮ ᱢᱤᱫ ᱜᱷᱟᱹᱲᱤᱡ ᱵᱟᱭᱵᱮᱞ ᱯᱟᱲᱦᱟᱣ ᱟᱨ ᱟᱹᱰᱤ ᱩᱛᱟᱹᱨ ᱡᱤᱱᱤᱥ᱾ ᱱᱮᱛᱟᱨ ᱫᱚ ᱢᱳᱵᱟᱭᱤᱞ ᱨᱮᱦᱚᱸ ᱵᱟᱭᱵᱮᱞ ᱦᱮᱡ ᱠᱟᱱᱟ, ᱢᱮᱱᱠᱷᱟᱱ ᱮᱱ ᱨᱮᱦᱚᱸ ᱯᱟᱥᱮᱡ ᱤᱧ ᱱᱚᱝᱠᱟᱧ ᱵᱩᱡᱷᱟᱹᱣ ᱮᱫᱟ ᱡᱮ ᱱᱮᱛᱟᱨ ᱵᱮᱨᱮᱫ ᱛᱚᱨᱟ ᱢᱳᱵᱟᱭᱤᱞ ᱧᱮᱞ ᱠᱟᱛᱮ ᱡᱚᱛᱚ ᱠᱷᱚᱡ ᱞᱟᱦᱟᱨᱮ ᱢᱮᱥᱮᱡᱽ, ᱦᱳᱣᱟᱴᱥᱮᱯ ᱪᱮᱴ ᱨᱮᱧ ᱧᱮᱞ ᱮᱫᱟ ᱡᱮ ᱦᱮᱸ, ᱚᱠᱚᱭ ᱪᱮᱫ ᱪᱮᱫ ᱠᱚ ᱢᱮᱥᱮᱡᱽ ᱠᱚ ᱠᱩᱞ ᱠᱟᱫᱟ ᱥᱮ ᱚᱠᱚᱭ ᱪᱮᱫ ᱪᱮᱫ ᱠᱚ ᱥᱴᱮᱴᱟᱥ ᱠᱚ ᱵᱷᱚᱨᱟᱣ ᱠᱟᱫᱟ, ᱰᱟᱞᱟᱣ ᱠᱟᱫᱟ ᱠᱚ᱾ ᱱᱚᱣᱟ ᱫᱷᱟᱹᱨᱛᱤ ᱨᱮᱭᱟᱜ ᱡᱤᱱᱤᱥ ᱠᱟᱱᱟ᱾ ᱟᱨ ᱫᱷᱟᱹᱨᱛᱤ ᱨᱮᱭᱟᱜ ᱡᱤᱱᱤᱥ ᱨᱮ ᱩᱱᱟᱹᱜ ᱵᱟᱝ ᱞᱚᱵᱽᱫᱷᱟᱜ ᱦᱩᱭᱩᱜᱼᱟ, ᱚᱱᱟ ᱡᱤᱱᱤᱥ ᱡᱤᱥᱩᱭ ᱢᱮᱱᱮᱫ ᱠᱟᱱᱟ, ᱤᱥᱥᱚᱨ ᱚᱱᱟᱭ ᱢᱮᱛᱟ ᱵᱚᱱ ᱠᱟᱱᱟ᱾ ᱱᱚᱣᱟ ᱫᱷᱟᱹᱨᱛᱤ ᱟᱨ ᱫᱷᱟᱹᱨᱛᱤ ᱨᱮᱭᱟᱜ ᱡᱤᱱᱤᱥ ᱨᱮ ᱡᱟᱦᱟᱱᱟᱜ ᱜᱮ ᱟᱞᱚᱯᱮ ᱫᱩᱞᱟᱹᱲᱟ᱾ ᱤᱥᱚᱨ ᱥᱟᱶᱛᱮ ᱢᱟᱹᱥᱤ ᱛᱩᱞᱩᱡ ᱡᱩᱫᱤ ᱵᱮᱱᱟᱣ ᱟᱠᱟᱱ ᱵᱚᱱ ᱢᱮᱱᱮᱫ ᱠᱟᱱ ᱠᱷᱟᱡ, ᱚᱱᱟ ᱨᱮᱭᱟᱜ ᱢᱟᱱᱮ ᱫᱚ ᱱᱚᱣᱟ ᱠᱟᱱᱟ ᱡᱮ ᱟᱵᱚᱣᱟᱜ ᱛᱟᱲᱟᱢ, ᱢᱟᱹᱥᱤᱦᱤ ᱦᱚᱲᱟᱜ ᱚᱠᱟᱴᱟᱜ ᱪᱚᱞᱚᱱ ᱠᱟᱱᱟ, ᱚᱱᱟ ᱫᱚ ᱫᱷᱟᱹᱨᱛᱤ ᱨᱮᱱᱟᱜ ᱪᱚᱞᱚᱱ ᱠᱷᱚᱡ ᱫᱚ ᱡᱩᱫᱟᱹ ᱜᱮ ᱧᱮᱞᱚᱜᱚᱜ ᱡᱟᱹᱨᱩᱲ ᱠᱟᱱᱟ᱾ ᱪᱮᱫ ᱢᱟᱢᱞᱟ ᱠᱟᱱᱟ? ᱥᱚᱝᱥᱟᱨ, ᱱᱚᱣᱟ ᱫᱷᱟᱹᱨᱛᱤ ᱨᱮᱭᱟᱜ ᱪᱟᱞ ᱪᱚᱞᱚᱱ ᱠᱷᱚᱡ ᱵᱷᱮᱜᱟᱨ ᱛᱟᱦᱮᱱ ᱨᱮᱭᱟᱜ ᱢᱟᱱᱮ ᱫᱚ ᱪᱮᱫ ᱠᱟᱱᱟ? ᱚᱱᱟ ᱨᱮᱭᱟᱜ ᱢᱟᱱᱮ ᱫᱚ ᱱᱤᱭᱟᱹ ᱠᱟᱱᱟ, ᱵᱟᱝ ᱫᱚ ᱫᱷᱟᱹᱨᱛᱤ ᱨᱮᱱ ᱦᱚᱲ ᱠᱚ ᱞᱮᱠᱟᱢ ᱦᱩᱫᱤᱥ, ᱵᱟᱝ ᱫᱚ ᱫᱷᱟᱹᱨᱛᱤ ᱨᱮᱱ ᱦᱚᱲ ᱠᱚ ᱞᱮᱠᱟᱢ ᱨᱚᱲ, ᱵᱟᱝ ᱫᱚ ᱫᱷᱟᱹᱨᱛᱤ ᱨᱮᱱ ᱦᱚᱲ ᱠᱚ ᱞᱮᱠᱟᱢ ᱵᱮᱣᱦᱟᱨ᱾ ᱟᱫᱚ ᱫᱷᱟᱹᱨᱛᱤ ᱨᱮᱱᱟᱜ ᱪᱚᱞᱚᱱ ᱫᱚ ᱪᱮᱫ ᱞᱮᱠᱟᱱᱟ? ᱢᱟᱱᱣᱟ ᱠᱚᱣᱟᱜ, ᱡᱟᱦᱟᱸᱭ ᱫᱚ ᱤᱥᱚᱨ ᱵᱟᱠᱚ ᱵᱟᱰᱟᱭ ᱠᱟᱫᱮ, ᱵᱟᱧᱪᱟᱣ ᱵᱟᱠᱚ ᱧᱟᱢ ᱟᱠᱟᱫ, ᱥᱚᱱᱚᱛ ᱟᱛᱢᱟ ᱨᱮᱭᱟᱜ ᱡᱚᱴᱮᱫ ᱵᱟᱝ ᱦᱩᱭ ᱠᱟᱱᱟ, ᱯᱨᱚᱵᱷᱩ ᱡᱤᱥᱩ ᱢᱟᱹᱥᱤ ᱢᱤᱫᱴᱮᱡ ᱵᱟᱵᱟᱧᱪᱟᱣᱤᱡ ᱢᱮᱱᱛᱮ ᱵᱟᱠᱚ ᱟᱴᱠᱟᱨ ᱟᱠᱟᱫ, ᱥᱟᱱᱟᱢ ᱦᱚᱲᱟᱜ, ᱤᱧ ᱱᱚᱣᱟ ᱠᱟᱛᱷᱟ ᱵᱟᱹᱧ ᱢᱮᱱᱫᱟ ᱡᱮ ᱡᱟᱦᱟᱸᱭ ᱢᱟᱱᱰᱮᱨ ᱠᱷᱚᱡ ᱵᱟᱦᱨᱮ ᱨᱮ ᱢᱮᱱᱟᱜ ᱠᱚᱣᱟ, ᱮᱠᱮᱱ ᱩᱱᱠᱩ ᱢᱚᱛᱚᱣᱟᱜ ᱠᱟᱛᱷᱟ ᱫᱚ ᱵᱟᱝ᱾ ᱦᱩᱭ ᱫᱟᱲᱮᱭᱟᱜᱼᱟ ᱟᱵᱚᱣᱟᱜ ᱠᱟᱞᱤᱥᱤᱭᱟ ᱵᱷᱤᱛᱨᱤ ᱨᱮᱦᱚᱸ ᱚᱱᱠᱟ ᱦᱚᱲ ᱢᱮᱱᱟᱜ ᱠᱚᱣᱟ ᱡᱟᱦᱟᱸᱭ ᱫᱚ ᱵᱟᱧᱪᱟᱣ ᱵᱟᱠᱚ ᱧᱟᱢ ᱟᱠᱟᱫ ᱟᱨ ᱢᱟᱱᱰᱮᱨ ᱨᱮ ᱦᱮᱡ ᱠᱟᱛᱮ ᱨᱮᱦᱚᱸ ᱫᱷᱟᱹᱨᱛᱤ ᱨᱮᱱᱟᱜ ᱦᱩᱫᱤᱥ ᱞᱮᱠᱟ ᱛᱮᱜᱮ ᱥᱟᱱᱟᱢᱟᱜ ᱡᱤᱱᱤᱥ ᱠᱚ ᱦᱩᱫᱤᱥᱟ᱾ ᱫᱷᱟᱹᱨᱛᱤ ᱨᱮᱱᱟᱜ ᱡᱤᱱᱤᱥ ᱡᱟᱹᱨᱩᱲ ᱠᱚᱣᱟ, ᱫᱷᱟᱹᱨᱛᱤ ᱨᱮᱱᱟᱜ ᱡᱟᱭᱜᱟ ᱡᱟᱹᱨᱩᱲ ᱠᱚᱣᱟ, ᱫᱷᱟᱹᱨᱛᱤ ᱨᱮᱱᱟᱜ ᱧᱩᱛᱩᱢ, ᱯᱮᱦᱪᱟᱱ, ᱡᱟᱭᱜᱟ ᱡᱩᱢᱤ ᱨᱮᱭᱟᱜ ᱞᱟᱞᱚᱪ, ᱚᱱᱟ ᱨᱮᱭᱟᱜ ᱞᱳᱵᱽᱫᱷᱟ, ᱚᱱᱟ ᱵᱮᱜᱚᱨ ᱛᱮ ᱤᱥᱚᱨ ᱥᱟᱶᱛᱮ ᱵᱟᱠᱚ ᱛᱟᱲᱟᱢ ᱫᱟᱲᱮᱭᱟᱜ ᱠᱟᱱᱟ᱾ ᱥᱟᱱᱟᱢ ᱡᱟᱭᱜᱟ ᱨᱮ ᱚᱱᱠᱟ ᱢᱮᱱᱟᱜ ᱠᱚᱣᱟ᱾ ᱟᱹᱰᱤ ᱫᱤᱱ ᱫᱚ ᱢᱟᱱᱰᱮᱨ ᱨᱮ ᱱᱚᱣᱟ ᱠᱚᱫᱚ ᱵᱟᱝ ᱛᱟᱦᱮᱸ ᱠᱟᱱᱟ, ᱢᱮᱱᱠᱷᱟᱱ ᱵᱟᱹᱭ ᱵᱟᱹᱭ ᱛᱮ ᱱᱚᱣᱟ ᱠᱚ ᱡᱤᱱᱤᱥ ᱵᱚᱞᱚ ᱤᱫᱤᱜ ᱠᱟᱱᱟ ᱵᱤᱥᱣᱟᱹᱥᱤ ᱠᱚ ᱛᱟᱞᱟᱨᱮ᱾ ᱟᱫᱚ ᱵᱚᱱ ᱟᱸᱡᱚᱢᱟ, ᱫᱷᱟᱹᱨᱛᱤ ᱨᱮᱱᱟᱜ ᱪᱚᱞᱚᱱ ᱫᱚ ᱪᱮᱫ ᱞᱮᱠᱟᱱᱟ? ᱫᱷᱟᱹᱨᱛᱤ ᱨᱮᱭᱟᱜ ᱪᱟᱞ, ᱫᱷᱟᱹᱨᱛᱤ ᱨᱮᱭᱟᱜ ᱛᱟᱲᱟᱢ ᱫᱚ ᱪᱮᱫ ᱞᱮᱠᱟᱱᱟᱜ ᱠᱟᱱᱟ? ᱫᱷᱟᱹᱨᱛᱤ ᱨᱮᱭᱟᱜ ᱛᱟᱲᱟᱢ ᱫᱚ ᱠᱟᱱᱟ ᱥᱮᱞᱯᱷᱤᱥ, ᱥᱣᱟᱨᱛᱷᱤ ᱥᱳᱪ᱾ ᱤᱧᱟᱹᱜ, ᱤᱧ ᱠᱟᱹᱱᱟᱹᱧ᱾ ᱯᱟᱹᱦᱤᱞ ᱫᱚ ᱤᱧᱟᱹᱜ ᱞᱟᱵᱷ ᱦᱩᱭᱩᱜ ᱡᱟᱹᱨᱩᱲ ᱠᱟᱱᱟ, ᱤᱧᱟᱹᱜ ᱜᱷᱟᱨᱚᱸᱡᱽ ᱨᱮᱭᱟᱜ ᱞᱟᱵᱷ ᱦᱩᱭᱩᱜ ᱡᱟᱹᱨᱩᱲ ᱠᱟᱱᱟ᱾ ᱡᱩᱫᱤ ᱢᱚᱬᱮ ᱵᱚᱭᱦᱟ, ᱢᱤᱫᱴᱮᱡ ᱜᱷᱟᱨᱚᱸᱡᱽ ᱨᱮ ᱢᱚᱬᱮ ᱵᱚᱭᱦᱟ ᱢᱮᱱᱟᱜ ᱠᱚ ᱠᱷᱟᱡ, ᱛᱚᱵᱮ ᱫᱚ ᱢᱤᱫᱴᱮᱡ ᱵᱚᱭᱦᱟ ᱫᱚ, ᱡᱟᱦᱟᱸᱭ ᱫᱚ ᱞᱟᱞᱪᱤ ᱜᱮᱭᱟᱭ, ᱡᱟᱦᱟᱸᱭ ᱫᱚ ᱥᱣᱟᱨᱛᱷᱤ ᱜᱮᱭᱟᱭ, ᱩᱱᱤ ᱫᱚ ᱢᱮᱱᱟ, "ᱤᱧ ᱯᱩᱪᱷᱟᱹᱣᱟᱹᱧ ᱯᱮ, ᱡᱚᱛᱚ ᱠᱷᱚᱡ ᱥᱚᱨᱚᱥᱟᱜ ᱫᱚ ᱤᱧ ᱧᱟᱢ ᱡᱟᱹᱨᱩᱲ ᱠᱟᱱ ᱛᱤᱧᱟᱹ᱾ ᱯᱟᱹᱦᱤᱞ ᱫᱚ ᱤᱧᱟᱹᱜ, ᱯᱟᱹᱦᱤᱞ ᱯᱨᱚᱛᱷᱚᱢ ᱨᱮᱫᱚ ᱤᱧᱟᱹᱜ ᱞᱟᱵᱷ ᱦᱩᱭᱩᱜ ᱡᱟᱹᱨᱩᱲ ᱠᱟᱱᱟ᱾ ᱮᱴᱟᱜ ᱵᱚᱭᱦᱟ ᱠᱚᱣᱟᱜ ᱦᱩᱭᱩᱜ ᱥᱮ ᱵᱟᱝ ᱦᱩᱭᱩᱜ, ᱤᱧᱟᱹᱜ ᱞᱟᱵᱷ ᱫᱚ ᱦᱩᱭᱩᱜ ᱡᱟᱹᱨᱩᱲ ᱜᱮᱭᱟ᱾" ᱥᱣᱟᱨᱛᱷᱤ ᱥᱳᱪ, ᱥᱮᱞᱯᱷᱤᱥ ᱦᱩᱫᱤᱥ, ᱮᱠᱮᱱ ᱟᱯᱱᱟᱨᱟᱜ ᱦᱩᱫᱤᱥ᱾ ᱤᱱᱟᱹ ᱠᱟᱛᱮ ᱫᱚᱥᱟᱨ ᱡᱤᱱᱤᱥ ᱚᱠᱟᱴᱟᱜ ᱫᱷᱟᱹᱨᱛᱤ ᱨᱮᱭᱟᱜ ᱪᱚᱞᱚᱱ ᱠᱟᱱᱟ, ᱚᱱᱟ ᱫᱚ ᱠᱟᱱᱟ ᱢᱮᱴᱮᱨᱤᱭᱟᱞᱤᱥᱴᱤᱠ, ᱵᱷᱳᱣᱛᱤᱠᱵᱟᱫ᱾ ᱢᱮᱛᱟᱜ ᱢᱮ ᱫᱷᱟᱹᱨᱛᱤ ᱨᱮᱭᱟᱜ ᱡᱤᱱᱤᱥ ᱨᱮᱭᱟᱜ ᱥᱟᱱᱟ, ᱚᱱᱟ ᱡᱤᱱᱤᱥ ᱜᱮ ᱡᱮᱢᱚᱱ ᱤᱧᱟᱹᱜ ᱦᱩᱭᱩᱜ᱾ ᱚᱱᱟ ᱨᱮ ᱪᱮᱫ ᱦᱩᱭᱩᱜ ᱠᱟᱱᱟ? ᱟᱹᱰᱤ ᱩᱛᱟᱹᱨ ᱦᱚᱲ ᱱᱚᱝᱠᱟ ᱠᱚ ᱦᱩᱫᱤᱥ ᱫᱟ, ᱤᱧ ᱴᱷᱮᱡ ᱪᱮᱫ ᱦᱮᱱᱟᱜᱼᱟ, ᱱᱤᱛᱚᱜ ᱤᱧ ᱴᱷᱮᱡ ᱪᱮᱫ ᱢᱮᱱᱟᱜᱼᱟ, ᱥᱮ ᱫᱟᱨᱟᱠᱟᱱ ᱫᱤᱱ ᱨᱮ ᱪᱮᱫ ᱪᱮᱫ ᱠᱚ ᱡᱤᱱᱤᱥ ᱤᱧ ᱴᱷᱮᱡ ᱦᱩᱭᱩᱜᱼᱟ, ᱚᱠᱟᱴᱟᱜ ᱡᱤᱱᱤᱥ ᱤᱧ ᱴᱷᱮᱡ ᱛᱟᱦᱮᱱᱟ, ᱚᱱᱟᱜᱮ ᱤᱧᱟᱹᱜ ᱫᱚ ᱩᱯᱨᱩᱢ ᱠᱟᱱᱟ, ᱚᱱᱟᱜᱮ ᱤᱧᱟᱹᱜ ᱟᱭᱰᱮᱱᱴᱤᱴᱤ ᱠᱟᱱᱟ᱾ ᱡᱩᱫᱤ ᱤᱧ ᱴᱷᱮᱡ 10 ᱨᱩᱢ ᱨᱮᱱᱟᱜ, 10ᱴᱤ ᱠᱟᱢᱨᱟ ᱨᱮᱱᱟᱜ ᱢᱤᱫᱴᱮᱡ ᱟᱹᱰᱤ ᱢᱟᱨᱟᱝ ᱫᱚᱞᱟᱱ ᱢᱮᱱᱟᱜ ᱠᱷᱟᱡ, ᱚᱱᱟᱛᱮ ᱦᱚᱲ ᱠᱚ ᱵᱩᱡᱷᱟᱹᱣ ᱫᱟᱲᱮᱭᱟᱜᱼᱟ ᱡᱮ ᱤᱧ ᱫᱚ ᱪᱮᱫ ᱞᱮᱠᱟᱱᱤᱡ ᱦᱚᱲ ᱠᱟᱹᱱᱟᱹᱧ᱾ ᱡᱩᱫᱤ ᱤᱧᱟᱹᱜ ᱚᱲᱟᱜ ᱨᱮ ᱵᱟᱨᱭᱟ ᱯᱮᱭᱟ ᱜᱟᱹᱰᱤ ᱛᱟᱦᱮᱸ ᱞᱮᱱ ᱠᱷᱟᱡ, ᱚᱱᱟ ᱛᱮᱠᱚ ᱵᱩᱡᱷᱟᱹᱣ ᱫᱟᱲᱮᱭᱟᱜᱼᱟ᱾ ᱡᱩᱫᱤ ᱤᱧᱟᱹᱜ ᱛᱤᱨᱮ ᱵᱟᱨᱭᱟ ᱵᱟᱨᱭᱟ ᱢᱳᱵᱟᱭᱤᱞ ᱛᱟᱦᱮᱱ ᱠᱷᱟᱡ, ᱚᱱᱟᱛᱮ ᱤᱧ ᱫᱚ ᱤᱧᱟᱹᱜ ᱯᱮᱦᱪᱟᱱᱤᱧ ᱮᱢ ᱫᱟᱲᱮᱭᱟᱜᱼᱟ᱾ ᱱᱮᱛᱟᱨ ᱟᱹᱰᱤ ᱩᱛᱟᱹᱨ ᱡᱩᱣᱟᱹᱱ ᱠᱚ ᱢᱮᱱᱟᱜ ᱠᱚᱣᱟ, ᱡᱟᱦᱟᱸᱭ ᱠᱚ ᱦᱩᱫᱤᱥᱟ ᱡᱮ ᱤᱧ ᱴᱷᱮᱱ ᱱᱚᱝᱠᱟᱱᱟᱜ ᱢᱚᱴᱚᱨ ᱥᱟᱭᱠᱮᱞ ᱛᱟᱦᱮᱸ ᱞᱮᱱ ᱠᱷᱟᱡ, ᱚᱱᱟᱛᱮ ᱤᱧ ᱫᱚ ᱟᱹᱰᱤ ᱥᱚᱨᱚᱥᱤᱧ ᱛᱟᱦᱮᱸ ᱫᱟᱲᱮᱭᱟᱜᱼᱟ, ᱟᱹᱰᱤ ᱥᱚᱨᱚᱥᱤᱧ ᱯᱟᱲᱦᱟᱣ ᱫᱟᱲᱮᱭᱟᱜᱼᱟ, ᱟᱨ ᱠᱷᱩᱵᱤᱧ ᱢᱮᱦᱱᱚᱛ ᱫᱟᱲᱮᱭᱟᱜᱼᱟ᱾ ᱢᱚᱴᱚᱨ ᱥᱟᱭᱠᱮᱞ ᱵᱟᱹᱱᱩᱜ ᱛᱤᱧᱟᱹ ᱛᱷᱚ, ᱢᱳᱵᱟᱭᱤᱞ ᱵᱟᱹᱱᱩᱜ ᱛᱤᱧᱟᱹ ᱛᱷᱚ᱾ ᱤᱧ ᱴᱷᱮᱡ ᱪᱮᱫ ᱢᱮᱱᱟᱜᱼᱟ, ᱚᱱᱟᱜᱮ ᱤᱧᱟᱹᱜ ᱯᱮᱦᱪᱟᱱ ᱠᱟᱱᱟ, ᱤᱧᱟᱹᱜ ᱟᱭᱰᱮᱱᱴᱤᱴᱤ ᱠᱟᱱᱟ, ᱤᱧᱟᱹᱜ ᱩᱯᱨᱩᱢ ᱠᱟᱱᱟ᱾ ᱱᱚᱜᱼᱚᱭ ᱱᱚᱣᱟ ᱵᱷᱩᱞ ᱨᱮ ᱫᱷᱟᱹᱨᱛᱤ ᱨᱮᱱ ᱦᱚᱲ ᱫᱚᱠᱚ ᱢᱮᱱᱟᱜ ᱠᱚᱣᱟ᱾ ᱟᱨ ᱯᱟᱥᱮᱡ ᱟᱵᱚ ᱢᱟᱥᱤᱦᱤ ᱠᱚ ᱛᱟᱞᱟ ᱨᱮᱦᱚᱸ ᱱᱚᱣᱟ ᱨᱮᱭᱟᱜ ᱠᱚᱢᱯᱤᱴᱤᱥᱚᱱ ᱫᱚ ᱢᱮᱱᱟᱜ ᱜᱮᱭᱟ, ᱤᱧᱟᱹᱜ ᱦᱩᱫᱤᱥ ᱨᱮ᱾ ᱤᱧ ᱴᱷᱮᱡ ᱩᱱᱟᱹᱜ ᱢᱚᱡᱽ ᱥᱟᱹᱲᱤ ᱦᱮᱱᱟᱜᱼᱟ, ᱟᱞᱮ ᱫᱚ ᱡᱟᱦᱟᱱ ᱵᱟᱯᱞᱟ ᱨᱮᱜᱮ ᱞᱮ ᱪᱟᱞᱟᱜᱼᱟ, ᱦᱮᱸ᱾ ᱮᱠᱟᱞᱛᱮ ᱡᱚᱛᱚ ᱦᱚᱲ ᱜᱮ ᱮᱠᱮᱞ ᱱᱟᱣᱟ ᱠᱤᱪᱨᱤᱡ ᱜᱮ ᱦᱚᱨᱚᱜ ᱠᱟᱛᱮ ᱞᱮ ᱪᱟᱞᱟᱜᱼᱟ᱾ ᱟᱨ ᱚᱱᱟ ᱠᱟᱱ ᱜᱮ ᱛᱟᱞᱮᱭᱟ ᱯᱮᱦᱪᱟᱱ ᱫᱚ᱾ ᱦᱚᱲ ᱪᱮᱫᱟᱜ ᱱᱚᱣᱟ ᱠᱚ ᱢᱮᱱ ᱡᱮ, "ᱟᱨᱮ, ᱦᱟᱹᱱᱤᱭᱟᱜ ᱵᱟᱯᱞᱟ ᱨᱮᱢᱟ ᱟᱢ ᱢᱟ ᱱᱚᱣᱟ ᱜᱮᱪᱚᱢ ᱦᱚᱨᱚᱜ ᱤᱫᱤ ᱞᱮᱫ?" ᱚᱱᱠᱟ ᱠᱚ ᱦᱩᱫᱤᱥᱟ ᱛᱚ᱾ ᱟᱫᱚ ᱵᱟᱝ, ᱱᱚᱣᱟ ᱫᱚ ᱢᱟᱨᱮᱭᱮᱱᱟ᱾ ᱤᱧᱟᱹᱜ ᱯᱮᱦᱪᱟᱱ ᱫᱚ ᱤᱧᱟᱹᱜ ᱠᱤᱪᱨᱤᱡ ᱛᱮ ᱦᱮᱱᱟᱜᱼᱟ᱾ ᱤᱧᱟᱹᱜ ᱯᱮᱦᱪᱟᱱ ᱫᱚ ᱤᱧ ᱪᱮᱫ ᱞᱮᱠᱟᱱᱟᱜ ᱜᱟᱹᱰᱤ ᱛᱮᱧ ᱪᱟᱞᱟᱜ ᱠᱟᱱᱟ, ᱚᱱᱟ ᱠᱟᱱᱟ᱾ ᱵᱷᱳᱣᱛᱤᱠᱵᱟᱫ᱾ ᱛᱮᱥᱟᱨᱟᱜ ᱡᱤᱱᱤᱥ, ᱫᱷᱟᱹᱨᱛᱤ ᱨᱮᱭᱟᱜ ᱦᱩᱫᱤᱥ ᱫᱚ ᱪᱮᱫ ᱠᱟᱱᱟ? ᱚᱱᱟ ᱫᱚ ᱠᱟᱱᱟ ᱚᱥᱩᱫᱷᱚᱛᱟ, ᱢᱟᱹᱭᱞᱟᱹ᱾ ᱱᱚᱣᱟ ᱫᱚ ᱪᱮᱫ ᱠᱟᱱᱟ? ᱪᱮᱫ ᱞᱮᱠᱟᱱᱟᱜ ᱦᱩᱫᱤᱥ ᱠᱟᱱᱟ ᱱᱚᱰᱮ? ᱟᱹᱰᱤ ᱩᱛᱟᱹᱨ ᱦᱚᱲ ᱱᱚᱣᱟ ᱠᱚ ᱢᱮᱱᱟ, ᱡᱚᱛᱚ ᱦᱚᱲ ᱜᱮᱪᱚ ᱱᱚᱣᱟ ᱠᱚ ᱪᱤᱠᱟᱭᱮᱫ ᱠᱟᱱ, ᱟᱫᱚ ᱤᱧ ᱪᱮᱫᱟᱜ ᱱᱚᱣᱟ ᱵᱟᱹᱧ ᱪᱤᱠᱟ ᱫᱟᱲᱮᱭᱟᱜᱼᱟ? ᱡᱚᱛᱚ ᱦᱚᱲ ᱜᱮ ᱜᱷᱩᱥ ᱢᱟᱠᱚ ᱦᱟᱛᱟᱣᱮᱫ ᱠᱟᱱ, ᱡᱚᱛᱚ ᱦᱚᱲ ᱜᱮᱪᱚ ᱛᱷᱚᱲᱟ ᱛᱷᱚᱲᱟ ᱢᱟ ᱮᱲᱮ ᱢᱟᱠᱚ ᱨᱚᱲᱮᱫ ᱠᱟᱱ, ᱡᱚᱛᱚ ᱦᱚᱲ ᱜᱮᱪᱚ ᱦᱟᱺᱰᱤ ᱦᱚᱸᱠᱚ ᱧᱩᱭᱫᱟ ᱟᱨ ᱠᱤᱫᱩᱵ ᱦᱚᱸᱠᱚ ᱡᱚᱢ ᱫᱟ, ᱤᱧ ᱟᱫᱚ ᱪᱮᱫᱟᱜ ᱵᱟᱹᱧ ᱪᱤᱠᱟ ᱫᱟᱲᱮᱭᱟᱜᱼᱟ? ᱫᱷᱟᱹᱨᱛᱤ ᱨᱮᱱ ᱦᱚᱲ ᱚᱱᱟ ᱡᱤᱱᱤᱥ ᱠᱚ ᱪᱤᱠᱟᱭᱮᱫᱟ᱾ ᱦᱚᱲ ᱠᱚ ᱠᱩᱢᱵᱽᱲᱩᱭᱮᱫ ᱠᱚᱣᱟ, ᱰᱟᱹᱠᱩᱭᱮᱫ ᱠᱟᱱᱟ ᱠᱚ, ᱠᱷᱩᱱᱤᱭᱟᱹᱦᱤ ᱨᱮᱭᱟᱜ ᱠᱚ ᱠᱟᱹᱢᱤ ᱠᱟᱱᱟ, ᱟᱨ ᱤᱱᱟᱹ ᱠᱟᱛᱮ ᱟᱠᱚᱨᱮᱱ ᱤᱥᱚᱨ ᱥᱟᱢᱟᱝ ᱨᱮᱠᱚ ᱡᱚᱦᱟᱨᱟᱭ ᱠᱟᱱᱟ, ᱟᱨ ᱠᱚ ᱯᱟᱥᱮᱡ ᱟᱹᱰᱤ ᱩᱛᱟᱹᱨ ᱫᱟᱱ ᱫᱚᱠᱷᱤᱱᱟ ᱨᱮᱭᱟᱜ ᱠᱚ ᱠᱟᱹᱢᱤ ᱠᱟᱱᱟ᱾ ᱟᱨ ᱚᱱᱠᱟ ᱞᱮᱠᱟ ᱛᱮᱠᱚ ᱨᱚᱲᱟ᱾ ᱢᱤᱫ ᱞᱮᱠᱟᱛᱮ ᱟᱹᱰᱤ ᱡᱟᱹᱥᱛᱤ ᱵᱟᱹᱲᱤᱡᱟᱜ ᱵᱚᱞᱚ ᱟᱠᱟᱱᱟ ᱥᱚᱢᱟᱡᱽ ᱨᱮ᱾ ᱮᱴᱟᱜ ᱦᱚᱲ ᱢᱟᱠᱚ ᱪᱤᱠᱟᱭᱮᱫ ᱠᱟᱱ, ᱤᱧ ᱪᱮᱫᱟᱜ ᱵᱟᱹᱧ ᱪᱤᱠᱟᱭᱟ? ᱞᱮᱠᱤᱱ ᱤᱧ ᱢᱚᱛᱚ ᱛᱮ ᱛᱷᱚᱲᱟ ᱜᱟᱱ ᱥᱟᱹᱨᱤᱭᱟᱜ ᱤᱧ ᱨᱚᱲ ᱞᱮᱠᱷᱟᱡ ᱚᱠᱟᱴᱟᱜ ᱡᱤᱱᱤᱥ ᱵᱚᱫᱚᱞᱚᱜᱼᱟ? ᱜᱚᱴᱟ ᱫᱷᱟᱹᱨᱛᱤ ᱢᱟ ᱤᱱᱟᱹ ᱡᱤᱱᱤᱥ ᱠᱚᱠᱚ ᱪᱤᱠᱟᱭᱮᱫᱟ᱾ ᱤᱱᱟᱹ ᱠᱟᱛᱮ ᱟᱨ ᱢᱤᱫᱴᱮᱡ ᱡᱤᱱᱤᱥ ᱦᱮᱱᱟᱜᱼᱟ, ᱚᱠᱟᱴᱟᱜ ᱫᱷᱟᱹᱨᱛᱤ ᱨᱮᱭᱟᱜ ᱪᱚᱞᱚᱱ ᱨᱮ ᱢᱮᱱᱟᱜᱼᱟ, ᱟᱨ ᱚᱱᱟ ᱫᱚ ᱠᱟᱱᱟ ᱜᱷᱚᱢᱚᱱᱰ᱾ ᱟᱹᱰᱤ ᱩᱛᱟᱹᱨ ᱦᱚᱲ ᱱᱚᱣᱟ ᱠᱚ ᱢᱮᱱᱟ, "ᱤᱧ ᱫᱚ ᱡᱟᱦᱟᱸᱭᱟᱜ ᱡᱟᱹᱨᱩᱲ ᱫᱚ ᱵᱟᱹᱱᱩᱜᱼᱟ, ᱤᱧ ᱛᱮᱧ ᱫᱟᱲᱮᱭᱟᱜᱼᱟ, ᱚᱠᱚᱭᱟᱜ ᱦᱚᱸ ᱡᱟᱹᱨᱩᱲ ᱵᱟᱹᱱᱩᱜ ᱛᱤᱧᱟᱹ, ᱤᱧ ᱛᱮ ᱱᱚᱣᱟᱧ ᱪᱤᱠᱟᱹᱣ ᱠᱟᱫᱟ, ᱤᱧ ᱛᱮ ᱩᱱᱟᱹᱧ ᱞᱟᱹᱴᱩ ᱦᱚᱲᱤᱧ ᱵᱮᱱᱟᱣ ᱠᱟᱱᱟ, ᱤᱧ ᱛᱮ ᱱᱚᱣᱟ ᱡᱤᱱᱤᱥᱤᱧ ᱯᱩᱨᱟᱹᱣ ᱠᱟᱫᱟ, ᱚᱠᱚᱭᱟᱜ ᱦᱚᱸ ᱡᱟᱹᱨᱩᱲ ᱤᱧᱟᱹᱜ ᱡᱤᱵᱚᱱ ᱨᱮᱫᱚ ᱵᱟᱹᱱᱩᱜᱼᱟ᱾" ᱟᱫᱚ ᱫᱷᱟᱹᱨᱛᱤ ᱨᱮᱭᱟᱜ ᱪᱟᱞ, ᱫᱷᱟᱹᱨᱛᱤ ᱨᱮᱱᱟᱜ ᱪᱚᱞᱚᱱ ᱫᱚ ᱱᱚᱝᱠᱟ ᱠᱟᱱᱟ᱾ ᱢᱮᱱᱠᱷᱟᱱ ᱡᱤᱥᱩ ᱢᱟᱹᱥᱤᱭᱟᱜ ᱪᱚᱞᱚᱱ ᱛᱷᱚᱲᱟ ᱜᱟᱱ ᱵᱚᱱ ᱧᱮᱞᱟ᱾ ᱯᱨᱚᱵᱷᱩ ᱡᱤᱥᱩ ᱢᱟᱹᱥᱤᱭᱟᱜ ᱪᱟᱞ ᱫᱚ ᱪᱮᱫ ᱞᱮᱠᱟᱱᱟᱜ ᱛᱟᱦᱮᱸ ᱠᱟᱱᱟ? ᱯᱨᱚᱵᱷᱩ ᱡᱤᱥᱩ ᱢᱟᱹᱥᱤᱭᱟᱜ ᱛᱟᱲᱟᱢ ᱫᱚ ᱪᱮᱫ ᱞᱮᱠᱟᱱᱟᱜ ᱛᱟᱦᱮᱸ ᱠᱟᱱᱟ ᱛᱤᱨᱮ ᱱᱚᱣᱟ ᱫᱷᱟᱹᱨᱛᱤ ᱨᱮ ᱩᱱᱤᱭ ᱛᱟᱦᱮᱸ ᱠᱟᱱ? ᱩᱱᱤ ᱴᱷᱮᱡ ᱢᱤᱫᱴᱮᱡ ᱥᱮᱵᱟ ᱨᱮᱭᱟᱜ, ᱥᱮᱵᱟ ᱫᱮᱣᱟ ᱨᱮᱭᱟᱜ ᱢᱚᱱᱮ ᱛᱟᱦᱮᱸ ᱠᱟᱱ ᱛᱟᱭᱟ᱾ ᱱᱚᱰᱮ ᱢᱮᱱᱫᱟᱭ, ᱢᱟᱛᱷᱟᱭ ᱚᱞ ᱟᱠᱟᱫ ᱵᱷᱟᱹᱜᱤ ᱥᱚᱢᱵᱟᱫ, ᱚᱱᱟ ᱨᱮᱭᱟᱜ 20 ᱦᱟᱹᱴᱤᱧ ᱨᱮᱱᱟᱜ 28 ᱠᱟᱹᱞᱤ ᱨᱮ ᱚᱞ ᱠᱟᱱᱟ, ᱢᱟᱱᱣᱟ ᱦᱚᱯᱚᱱ ᱫᱚ ᱥᱟᱵ ᱥᱩᱨ ᱚᱪᱚᱜ ᱫᱚ ᱵᱟᱭ ᱦᱮᱡ ᱟᱠᱟᱱᱟ, ᱵᱤᱪᱠᱚᱢ ᱥᱟᱵ ᱥᱩᱥᱩᱨ ᱞᱟᱹᱜᱤᱫ ᱜᱮ, ᱟᱨ ᱟᱹᱰᱤ ᱩᱛᱟᱹᱨ ᱦᱚᱲ ᱠᱚ ᱵᱚᱫᱚᱞ ᱛᱮ ᱪᱷᱟᱰᱟᱣ ᱨᱮᱭᱟᱜ ᱫᱟᱢ ᱢᱮᱱ ᱠᱟᱛᱮ ᱟᱭᱟᱜ ᱡᱤᱣᱤ ᱮᱢᱚᱜ ᱜᱮᱭᱮ ᱦᱮᱡ ᱟᱠᱟᱱᱟ᱾ ᱥᱮᱵᱟ ᱞᱟᱹᱜᱤᱫ ᱦᱮᱡ ᱞᱮᱱᱟ᱾ ᱩᱱᱤ ᱫᱚ ᱵᱟᱭ ᱟᱸᱥ ᱞᱮᱱᱟ, ᱤᱧ ᱞᱟᱹᱜᱤᱫ ᱛᱮᱠᱚ ᱥᱮᱵᱟᱣᱟᱹᱧ᱾ ᱦᱚᱲ ᱥᱮᱵᱟᱣ ᱠᱚ ᱞᱟᱹᱜᱤᱫ᱾ ᱟᱨ ᱥᱮᱵᱟ ᱥᱮᱵᱟ ᱛᱮ ᱩᱱᱟᱹᱜ ᱦᱟᱹᱵᱤᱡ ᱥᱮᱵᱟ ᱠᱮᱫᱟ, ᱟᱭᱟᱜ ᱡᱤᱣᱤᱭ ᱟᱞᱟᱭ ᱠᱮᱫᱟ᱾ ᱤᱱᱟᱹ ᱠᱟᱛᱮ ᱫᱚᱥᱟᱨᱟᱜ ᱡᱤᱱᱤᱥ, ᱯᱨᱚᱵᱷᱩ ᱡᱤᱥᱩ ᱢᱟᱹᱥᱤ ᱪᱮᱫ ᱞᱮᱠᱟᱱᱟᱜ ᱪᱚᱞᱚᱱ ᱛᱟᱦᱮᱸ ᱠᱟᱱ ᱛᱟᱭᱟ, ᱟᱨ ᱚᱱᱟ ᱫᱚ ᱛᱟᱦᱮᱸ ᱠᱟᱱᱟ ᱥᱚᱱᱚᱛ᱾ ᱥᱚᱱᱚᱛᱚᱜ᱾ ᱯᱚᱛᱨᱚᱥ ᱨᱮᱱᱟᱜ ᱯᱟᱹᱦᱤᱞ ᱪᱤᱴᱷᱤ, ᱚᱱᱟ ᱨᱮᱱᱟᱜ ᱯᱟᱹᱦᱤᱞ ᱦᱟᱹᱴᱤᱧ ᱨᱮᱱᱟᱜ 16 ᱠᱟᱹᱞᱤ ᱨᱮ ᱚᱞ ᱟᱠᱟᱱᱟ, ᱥᱚᱱᱚᱛ ᱥᱚᱥᱛᱚᱨ ᱨᱮ ᱤᱥᱥᱚᱨᱮ ᱢᱮᱱ ᱟᱠᱟᱫᱟ, ᱤᱧᱤᱧ ᱥᱚᱱᱚᱛ ᱜᱮᱛᱮ ᱟᱯᱮ ᱦᱚᱸ ᱥᱚᱱᱚᱛ ᱠᱚ ᱦᱩᱭᱩᱜ ᱯᱮ᱾ ᱟᱵᱚ ᱫᱚ ᱤᱥᱥᱚᱨ ᱨᱮᱱ ᱪᱮᱞᱟ ᱠᱚ ᱠᱟᱱᱟ ᱵᱚᱱ᱾ ᱟᱵᱚ ᱫᱚ ᱢᱮᱱᱮᱫ ᱠᱟᱱᱟ, ᱮ ᱟᱞᱮ ᱨᱮᱱ ᱥᱮᱨᱢᱟ ᱨᱮ ᱢᱮᱱᱟᱢ ᱵᱟᱵᱟ, ᱩᱱᱤ ᱵᱟᱵᱟ ᱫᱚ ᱥᱚᱱᱚᱛ ᱜᱮᱭᱟ᱾ ᱩᱱᱤ ᱡᱤᱥᱩ ᱢᱟᱹᱥᱤ ᱫᱚ ᱥᱚᱱᱚᱛ ᱜᱮᱭᱟ᱾ ᱩᱱᱤ ᱡᱤᱥᱩ ᱢᱟᱹᱥᱤ ᱫᱚ ᱤᱧᱟᱹᱜ ᱟᱨ ᱟᱢᱟᱜ ᱠᱟᱹᱭ ᱞᱟᱹᱜᱤᱫ ᱛᱮ ᱠᱟᱹᱭ ᱜᱷᱟᱹᱴ ᱨᱮᱭᱟᱜ ᱥᱟᱹᱡᱟᱹᱭ ᱩᱱᱤ ᱫᱚ ᱦᱟᱛᱟᱣ ᱮᱱᱟ, ᱠᱨᱩᱥ ᱨᱮ ᱫᱟᱬᱮᱭᱮᱱᱟ᱾ ᱥᱚᱱᱚᱛ ᱠᱮᱫ ᱵᱚᱱᱟ᱾ ᱟᱭᱟᱜ ᱢᱟᱭᱟᱢ ᱛᱮ ᱟᱵᱚᱭ ᱥᱚᱱᱚᱛ ᱠᱟᱜ ᱵᱚᱱᱟ᱾ ᱟᱭᱟᱜ ᱢᱟᱭᱟᱢ ᱛᱮ ᱟᱵᱚ ᱢᱟᱱᱰᱮᱨ ᱠᱚ ᱥᱚᱱᱚᱛ ᱠᱟᱜ ᱵᱚᱱᱟ᱾ ᱟᱨ ᱚᱱᱟ ᱤᱭᱟᱹᱛᱮ ᱢᱮᱱᱫᱟ, ᱟᱯᱮ ᱦᱚᱸ ᱥᱚᱱᱚᱛ ᱠᱚ ᱦᱩᱭᱩᱜ ᱯᱮ᱾ ᱛᱮᱥᱟᱨᱟᱜ ᱡᱤᱱᱤᱥ ᱚᱠᱟᱴᱟᱜ ᱩᱱᱤᱭᱟᱜ ᱡᱤᱵᱚᱱ ᱨᱮᱵᱚᱱ ᱧᱟᱢ ᱮᱫᱟ, ᱡᱮ ᱪᱮᱫ ᱞᱮᱠᱟᱛᱮ ᱢᱟᱹᱥᱤᱭᱟᱜ ᱪᱚᱞᱚᱱ ᱫᱚ ᱛᱟᱦᱮᱸ ᱠᱟᱱᱟ, ᱚᱱᱟ ᱪᱚᱞᱚᱱ ᱫᱚ ᱛᱟᱦᱮᱸ ᱠᱟᱱᱟ ᱢᱟᱹᱦᱤᱨᱚᱜ ᱨᱮᱭᱟᱜ᱾ ᱯᱷᱤᱞᱤᱯ ᱠᱚ ᱞᱟᱹᱜᱤᱫ ᱯᱚᱞ ᱟᱯᱚᱥᱴᱚᱞᱟᱜ ᱪᱤᱴᱷᱤ, ᱚᱱᱟ ᱨᱮᱭᱟᱜ 2 ᱦᱟᱹᱴᱤᱧ ᱨᱮᱱᱟᱜ 8 ᱠᱟᱹᱞᱤ ᱨᱮ ᱱᱚᱝᱠᱟᱭ ᱢᱮᱱᱮᱫ ᱠᱟᱱᱟ, ᱚᱱᱟ ᱪᱷᱟᱰᱟ ᱢᱟᱱᱣᱟ ᱨᱩᱯ ᱦᱟᱛᱟᱣ ᱠᱟᱛᱮ ᱜᱩᱡᱩᱜ ᱦᱟᱹᱵᱤᱡ, ᱢᱮᱛᱟᱜ ᱢᱮ, ᱠᱩᱨᱩᱥ ᱨᱮ ᱜᱩᱡᱩᱜ ᱦᱟᱹᱵᱤᱡ ᱮ ᱵᱟᱛᱟᱣ ᱠᱮᱫ ᱛᱮ ᱩᱱᱤ ᱫᱚ ᱱᱤᱫᱷᱟᱹᱱ ᱜᱮᱭᱮ ᱛᱟᱦᱮᱸᱭᱮᱱᱟ᱾ ᱱᱤᱫᱷᱟᱹᱱ ᱮᱱᱟᱭ᱾ ᱩᱱᱟᱹᱜ ᱦᱟᱹᱵᱤᱡ ᱱᱤᱫᱷᱟᱹᱱ ᱮᱱᱟᱭ ᱡᱮ ᱜᱩᱡᱩᱜ ᱦᱚᱸ ᱟᱛᱟᱝ ᱠᱮᱫᱟᱭ᱾ ᱟᱫᱚ ᱵᱮᱵᱚᱦᱟᱨᱤ ᱥᱮᱫ ᱞᱮᱠᱟᱛᱮ, ᱵᱮᱵᱚᱦᱟᱨ ᱥᱮᱫ ᱞᱮᱠᱟᱛᱮ ᱪᱮᱫ ᱞᱮᱠᱟᱱᱟᱜ ᱩᱫᱟᱦᱚᱨᱚᱱ, ᱪᱮᱫ ᱞᱮᱠᱟᱱᱟᱜ ᱢᱚᱰᱮᱞ ᱟᱵᱚ ᱵᱚᱱ ᱧᱟᱢ ᱫᱟᱲᱮᱭᱟᱜ ᱠᱟᱱᱟ? ᱪᱮᱫ ᱵᱚᱱ ᱵᱩᱡᱷᱟᱹᱣ ᱧᱟᱢ ᱫᱟᱲᱮᱭᱟᱜ ᱠᱟᱱᱟ? ᱵᱟᱨ ᱵᱟᱨ ᱵᱚᱱ ᱟᱸᱡᱚᱢ ᱫᱟ, ᱫᱷᱟᱹᱨᱛᱤ ᱨᱮᱭᱟᱜ ᱪᱚᱞᱚᱱ ᱠᱷᱚᱡ ᱵᱷᱮᱜᱟᱨ ᱜᱮ ᱪᱚᱞᱚᱱ ᱛᱟᱦᱮᱱ ᱡᱟᱹᱨᱩᱲ ᱠᱟᱱ ᱛᱟᱵᱚᱱᱟ᱾ ᱟᱹᱰᱤ ᱩᱛᱟᱹᱨ ᱦᱚᱲ ᱟᱵᱚ ᱯᱟᱥᱮ ᱚᱯᱷᱤᱥ ᱠᱚᱨᱮ ᱵᱚᱱ ᱠᱟᱹᱢᱤ ᱠᱟᱱᱟ᱾ ᱟᱵᱚᱣᱟᱜ ᱚᱯᱷᱤᱥ ᱠᱚᱨᱮ ᱢᱤᱫᱴᱮᱡ ᱤᱢᱟᱱᱫᱟᱨᱤ, ᱥᱟᱹᱨᱤᱭᱟᱜ ᱡᱤᱵᱚᱱ ᱨᱮᱱᱟᱜ ᱩᱫᱟᱦᱚᱨᱚᱱ ᱥᱚᱫᱚᱨ ᱦᱩᱭᱩᱜᱼᱟ᱾ ᱢᱤᱫᱴᱮᱡ ᱦᱚᱲᱮ ᱛᱟᱦᱮᱸ ᱠᱟᱱᱟ, ᱚᱠᱚᱭ ᱫᱚ ᱯᱚᱭᱥᱟ ᱛᱮᱜᱮᱧ ᱧᱩᱛᱩᱢ ᱠᱟᱣᱫᱮᱭᱟ, ᱨᱟᱠᱮᱥ ᱧᱩᱛᱩᱢᱟᱱ ᱦᱚᱲᱮ ᱛᱟᱦᱮᱸ ᱠᱟᱱᱟ᱾ ᱚᱠᱚᱭ ᱫᱚ ᱢᱟᱹᱥᱤ ᱵᱟᱰᱟᱭ ᱠᱟᱫᱮ ᱛᱟᱦᱮᱱᱟ ᱟᱨ ᱢᱤᱫᱴᱮᱡ ᱦᱟᱭ ᱥᱠᱩᱞ ᱨᱮ ᱠᱟᱹᱢᱤ ᱠᱟᱱ ᱛᱟᱦᱮᱱᱟ᱾ ᱟᱫᱚ ᱩᱱᱤ ᱫᱚ ᱛᱤᱨᱮ ᱪᱟᱞᱟᱜᱼᱟ ᱥᱠᱩᱞ, ᱮᱠᱟᱞᱛᱮ ᱥᱚᱢᱚᱭ ᱠᱷᱚᱡ ᱞᱟᱦᱟᱨᱮ ᱥᱮᱴᱮᱨᱚᱜᱼᱟ ᱟᱨ ᱤᱱᱟᱹ ᱠᱟᱛᱮ ᱢᱚᱡᱽ ᱛᱮᱭ ᱠᱟᱹᱢᱤᱭᱟ᱾ ᱪᱟᱦᱮ ᱜᱤᱫᱽᱨᱟᱹ ᱠᱚ ᱦᱤᱡᱩᱜ ᱵᱟᱠᱚ ᱦᱤᱡᱩᱜ, ᱮᱱ ᱨᱮᱦᱚᱸ ᱪᱟᱦᱮ ᱵᱟᱨᱭᱟ ᱜᱤᱫᱽᱨᱟᱹ ᱜᱮ ᱢᱮᱱᱟᱜ ᱠᱚ, ᱪᱟᱞᱟᱣ ᱠᱟᱛᱮ ᱟᱭᱟᱜ ᱚᱠᱟᱴᱟᱜ ᱵᱤᱥᱚᱭ ᱠᱚ ᱛᱟᱦᱮᱱᱟ, ᱚᱱᱟ ᱪᱟᱞᱟᱣ ᱠᱟᱛᱮ ᱯᱩᱨᱟᱹ ᱱᱚᱝᱠᱟᱭ ᱯᱟᱲᱦᱟᱣ ᱠᱚᱣᱟ ᱡᱮᱥᱮ ᱚᱱᱟ ᱠᱞᱟᱥ ᱨᱮᱫᱚ 50-60ᱴᱤ ᱜᱤᱫᱽᱨᱟᱹ ᱢᱮᱱᱟᱜ ᱠᱚ ᱞᱮᱠᱟ᱾ ᱟᱨ ᱚᱱᱠᱟ ᱞᱮᱠᱟᱛᱮ ᱩᱱᱤ ᱫᱚ ᱞᱟᱜᱟᱛᱟᱨᱮ ᱠᱟᱹᱢᱤᱭᱮᱫ ᱠᱟᱱ ᱛᱟᱦᱮᱱᱟ᱾ ᱟᱫᱚ ᱩᱱᱤ ᱥᱟᱶᱛᱮ ᱠᱟᱹᱢᱤ ᱦᱚᱲ ᱟᱹᱰᱤ ᱩᱛᱟᱹᱨ ᱮᱴᱟᱜ ᱴᱤᱪᱟᱨ ᱠᱚᱦᱚᱸ ᱚᱸᱰᱮ ᱠᱚ ᱛᱟᱦᱮᱸ ᱠᱟᱱᱟ᱾ ᱟᱫᱚ ᱩᱱᱠᱩ ᱚᱭᱥᱮ ᱜᱮ ᱞᱟᱧᱪ ᱵᱨᱮᱠ ᱡᱚᱠᱷᱮᱡ ᱠᱚ ᱜᱟᱞᱢᱟᱨᱟᱜ ᱠᱟᱱᱟ ᱟᱨ ᱠᱚ ᱢᱮᱛᱟᱣ ᱫᱮᱭᱟ, "ᱦᱮᱸᱫᱟ ᱦᱳ, ᱪᱮᱫ ᱡᱟᱹᱨᱩᱲ ᱠᱟᱱᱟ ᱩᱱᱟᱹᱜ ᱡᱟᱹᱥᱛᱤ ᱯᱟᱲᱦᱟᱣ ᱠᱚ ᱟᱨ ᱚᱱᱟ ᱪᱮᱫ ᱡᱟᱹᱨᱩᱲ ᱠᱟᱱᱟ? ᱟᱢ ᱦᱚᱸᱛᱚ ᱟᱨᱟᱢ ᱛᱮᱢ ᱛᱟᱦᱮᱸ ᱫᱟᱲᱮᱭᱟᱜᱼᱟ᱾ ᱟᱨ ᱟᱫᱚᱢ ᱡᱚᱠᱷᱮᱡ ᱢᱟ ᱚᱠᱚᱭ ᱦᱚᱸ ᱵᱟᱠᱚ ᱦᱤᱡᱩᱜ ᱠᱟᱱ, ᱠᱟᱹᱢᱦᱟᱹᱭ ᱞᱮ ᱨᱮᱦᱚᱸ ᱵᱟᱝ ᱪᱤᱠᱟᱹᱜᱼᱟ᱾ ᱟᱞᱮ ᱧᱮᱞ ᱞᱮᱯᱮ, ᱟᱞᱮ ᱧᱮᱞ ᱞᱮ᱾" ᱢᱮᱱᱠᱷᱟᱱ ᱩᱱᱤ ᱫᱚ ᱩᱱᱠᱩ ᱡᱚᱛᱚ ᱦᱚᱲᱮ ᱨᱚᱲ ᱨᱩᱣᱟᱹᱲᱟᱜ ᱠᱚᱣᱟᱭ, ᱢᱤᱫᱴᱮᱡ ᱡᱚᱵᱟᱵᱮ ᱮᱢᱟᱜ ᱠᱚᱣᱟᱭ᱾ ᱪᱮᱫ ᱢᱮᱱ ᱠᱮᱫᱟ ᱵᱟᱲᱟᱭ? ᱩᱱᱤ ᱫᱚ ᱢᱮᱱ ᱠᱮᱫᱟᱭ, "ᱤᱧ ᱫᱚᱧ ᱯᱨᱚᱵᱷᱩ ᱡᱤᱥᱩ ᱢᱟᱹᱥᱤ ᱨᱮᱱ ᱪᱮᱞᱟ ᱠᱟᱹᱱᱟᱹᱧ᱾ ᱤᱧ ᱫᱚ ᱯᱨᱚᱵᱷᱩ ᱡᱤᱥᱩ ᱢᱟᱹᱥᱤᱧ ᱯᱟᱸᱡᱟᱭᱮᱫᱮ ᱠᱟᱱᱟ᱾ ᱤᱧ ᱫᱚ ᱮᱲᱮ ᱫᱚ ᱵᱟᱹᱧ ᱨᱚᱲᱟ᱾ ᱤᱧ ᱫᱚ ᱥᱚᱨᱠᱟᱨ ᱚᱠᱟ ᱞᱟᱹᱜᱤᱫ ᱛᱮ ᱛᱟᱱᱠᱷᱟᱭ ᱮᱢᱟᱹᱧ ᱠᱟᱱ, ᱚᱠᱟᱴᱟᱜ ᱠᱟᱹᱢᱤ ᱞᱟᱹᱜᱤᱫ ᱛᱮ ᱯᱚᱭᱥᱟ ᱮᱢᱟᱹᱧ ᱠᱟᱱ, ᱚᱱᱟ ᱫᱚ ᱤᱢᱟᱱᱫᱟᱨᱤ ᱛᱮᱧ ᱦᱟᱛᱟᱣᱟ᱾ ᱥᱚᱨᱠᱟᱨᱟᱜ ᱥᱚᱢᱚᱭ ᱠᱟᱱᱟ ᱚᱱᱟ ᱫᱚ᱾ ᱤᱧᱟᱹᱜ 6 ᱜᱷᱚᱱᱴᱟ ᱥᱮ 7 ᱜᱷᱚᱱᱴᱟ ᱥᱠᱩᱞ ᱨᱮ ᱯᱟᱲᱦᱟᱣ, ᱚᱱᱟ ᱞᱟᱹᱜᱤᱫ ᱛᱮ ᱥᱚᱨᱠᱟᱨ ᱫᱚ ᱛᱟᱱᱠᱷᱟ ᱮᱢᱟᱹᱧ ᱠᱟᱱᱟ, ᱯᱮᱢᱮᱱᱴ ᱟᱹᱧ ᱠᱟᱱᱟ᱾ ᱟᱨ ᱚᱱᱟ ᱡᱤᱱᱤᱥ ᱨᱮ ᱡᱩᱫᱤ ᱤᱧ ᱟᱫᱷᱟ ᱜᱷᱚᱱᱴᱟ ᱦᱚᱸ ᱦᱟᱱᱛᱮ ᱱᱟᱛᱮ ᱞᱮᱠᱷᱟᱡ, ᱟᱨ ᱚᱱᱟ ᱢᱚᱡᱽ ᱛᱮ ᱡᱩᱫᱤ ᱤᱧ ᱤᱧᱟᱹᱜ ᱠᱟᱹᱢᱤ ᱵᱟᱹᱧ ᱯᱩᱨᱟᱹᱣᱮᱫ ᱠᱟᱱ ᱠᱷᱟᱡ, ᱛᱚᱵᱮ ᱫᱚ ᱚᱱᱟ ᱤᱥᱥᱚᱨ ᱥᱟᱢᱟᱝ ᱨᱮ ᱚᱱᱟ ᱫᱚ ᱵᱮᱞᱮᱠ ᱦᱩᱭᱩᱜ ᱠᱟᱱᱟ᱾ ᱚᱸᱰᱮ ᱛᱤᱱᱟᱹᱜ ᱦᱚᱲ ᱠᱚ ᱟᱸᱡᱚᱢᱮᱫ ᱠᱟᱱ ᱛᱟᱦᱮᱱᱟ, ᱡᱚᱛᱚ ᱦᱚᱲ ᱩᱱᱤ ᱫᱚᱠᱚ ᱞᱟᱸᱫᱟᱣᱟᱫᱮᱭᱟ᱾ ᱢᱤᱫ ᱫᱤᱱ ᱫᱚ ᱱᱚᱝᱠᱟ ᱦᱩᱭᱱᱟ, ᱟᱪᱠᱟ ᱚᱠᱟᱴᱟᱜ ᱞᱟᱹᱴᱩ ᱚᱫᱷᱤᱠᱟᱨᱤ ᱠᱚ ᱛᱟᱦᱮᱸ ᱠᱟᱱ, ᱚᱱᱟ ᱥᱠᱩᱞ ᱨᱮᱠᱚ ᱥᱮᱴᱮᱨ ᱮᱱᱟ᱾ ᱟᱨ ᱢᱤᱫ ᱵᱟᱨ ᱦᱚᱲ ᱫᱚ ᱵᱟᱠᱚ ᱦᱮᱡ ᱠᱟᱱ ᱛᱟᱦᱮᱱᱟ, ᱴᱤᱪᱟᱨ ᱠᱚ᱾ ᱢᱮᱱᱠᱷᱟᱱ ᱨᱟᱠᱮᱥ ᱫᱚ ᱟᱭᱟᱜ ᱠᱟᱹᱢᱤ ᱞᱮᱠᱟᱛᱮ, ᱟᱭᱟᱜ ᱥᱚᱢᱚᱭ ᱞᱮᱠᱟᱛᱮ ᱚᱠᱟᱴᱟᱜ ᱪᱤᱠᱟᱹᱭᱮᱫ ᱠᱟᱱ ᱛᱟᱦᱮᱱᱟ, ᱚᱱᱟᱭ ᱯᱩᱨᱟᱹᱣᱮᱫ ᱛᱟᱦᱮᱱᱟ, ᱯᱟᱲᱦᱟᱣᱮᱫ ᱠᱚ ᱠᱟᱱ ᱛᱟᱦᱮᱱᱟ᱾ ᱚᱱᱟᱭ ᱧᱮᱞ ᱠᱮᱫ ᱠᱷᱟᱡ, ᱩᱱᱤ ᱚᱫᱷᱤᱠᱟᱨᱤ ᱫᱚ ᱥᱚᱢᱢᱟᱱᱮ ᱮᱢᱟᱣᱟᱫᱮᱭᱟ᱾ ᱡᱚᱛᱚ ᱦᱚᱲ ᱥᱟᱢᱟᱝ ᱨᱮ ᱩᱱᱤᱭᱟᱜ ᱯᱨᱚᱥᱚᱝᱥᱟ ᱠᱮᱫᱟᱭ, ᱢᱟᱱᱚᱛ ᱠᱮᱫᱮᱭᱟᱭ᱾ ᱵᱟᱭᱵᱮᱞ ᱨᱮ ᱱᱚᱣᱟ ᱡᱤᱱᱤᱥ ᱚᱞ ᱠᱟᱱᱟ, ᱡᱟᱦᱟᱸᱭ ᱥᱟᱹᱨᱤᱭᱟᱜ ᱨᱮ ᱛᱟᱦᱮᱱ, ᱩᱱᱤ ᱫᱚ ᱵᱤᱱ ᱵᱚᱛᱚᱨ ᱛᱮ ᱡᱤᱭᱚᱱᱮ ᱠᱷᱮᱢᱟᱣ ᱫᱟᱲᱮᱭᱟᱜᱼᱟ᱾ ᱪᱮᱫ ᱢᱚᱛᱞᱚᱵ ᱠᱟᱱᱟ? ᱢᱟᱹᱥᱤ ᱨᱮ ᱵᱮᱱᱟᱣ ᱟᱠᱟᱱ ᱛᱟᱦᱮᱱ ᱨᱮᱭᱟᱜ ᱢᱚᱛᱞᱚᱵ ᱫᱚ ᱪᱮᱫ ᱠᱟᱱᱟ? ᱚᱱᱟ ᱨᱮ ᱢᱚᱛᱞᱚᱵ ᱱᱤᱭᱟᱹ ᱠᱟᱱ ᱜᱮᱭᱟ ᱡᱮ ᱮᱴᱟᱜ ᱦᱚᱲᱟᱜ ᱫᱟᱵᱟᱣ ᱨᱮ ᱩᱱᱠᱩ ᱪᱮᱫ ᱠᱚ ᱢᱮᱛᱟᱣᱟᱢ ᱠᱟᱱ, ᱚᱱᱟ ᱞᱮᱠᱟ ᱛᱮᱫᱚ ᱟᱞᱚᱢ ᱪᱟᱞᱟᱜᱼᱟ, ᱢᱮᱱᱠᱷᱟᱱ ᱤᱥᱥᱚᱨ ᱥᱟᱢᱟᱝ ᱨᱮ ᱟᱢ ᱫᱚ ᱥᱟᱹᱨᱤᱭᱟᱜ ᱨᱮ ᱛᱟᱦᱮᱱ ᱢᱮ᱾ ᱥᱟᱹᱨᱤᱭᱟᱜ ᱨᱮ ᱛᱤᱸᱜᱩ ᱠᱮᱴᱮᱡ ᱟᱠᱟᱱ ᱛᱟᱦᱮᱱ ᱢᱮ᱾ ᱴᱷᱤᱠ ᱚᱱᱠᱟ ᱜᱮ ᱢᱤᱫᱴᱮᱡ ᱥᱴᱩᱰᱮᱱᱴ, ᱢᱤᱫᱴᱮᱡ ᱵᱤᱫᱽᱭᱟᱨᱛᱷᱤ, ᱡᱟᱦᱟᱸᱭ ᱫᱚ ᱟᱭᱟᱜ ᱵᱳᱨᱰ ᱵᱤᱰᱟᱹᱣ ᱚᱞᱮᱫ ᱠᱟᱱ ᱛᱟᱦᱮᱱᱟ ᱟᱨ ᱟᱹᱰᱤ ᱩᱛᱟᱹᱨ ᱠᱚ ᱠᱩᱢᱵᱽᱲᱩᱭᱮᱫ ᱠᱟᱱ ᱛᱟᱦᱮᱱᱟ, ᱠᱩᱢᱵᱽᱲᱩ ᱠᱩᱢᱵᱽᱲᱩ ᱛᱮᱠᱚ ᱚᱞᱟ᱾ ᱟᱫᱚ ᱱᱩᱭ ᱠᱚ ᱢᱮᱛᱟ ᱫᱮᱭᱟ, "ᱟᱢ ᱫᱚ ᱪᱮᱫᱟᱜ ᱵᱟᱢ ᱟᱹᱜᱩ ᱠᱟᱫᱟ ᱧᱮᱞ ᱧᱮᱞ ᱛᱮ ᱚᱞ ᱞᱟᱹᱜᱤᱫ? ᱚᱠᱚᱭ ᱵᱟᱰᱟᱭᱟ, ᱢᱤᱫ ᱫᱚᱢᱮᱢ ᱪᱤᱠᱟ ᱫᱟᱲᱮᱭᱟᱜᱼᱟ, ᱢᱟ ᱪᱤᱠᱟᱭ ᱢᱮ᱾" ᱩᱱᱤ ᱪᱮᱫ ᱨᱚᱲ ᱨᱩᱣᱟᱹᱲᱟᱜ ᱠᱚᱣᱟᱭ? ᱛᱤᱱᱟᱹᱜ ᱚᱸᱰᱮ ᱠᱚ ᱩᱱᱤ ᱠᱚ ᱢᱮᱛᱟᱣᱟᱭ ᱠᱟᱱ ᱛᱟᱦᱮᱱᱟ, ᱩᱱᱤ ᱫᱚ ᱢᱮᱱ ᱠᱮᱫᱟᱭ ᱡᱮ, "ᱤᱧ ᱨᱮᱱ ᱯᱨᱚᱵᱷᱩ ᱤᱧᱮ ᱧᱮᱞᱮᱧ ᱠᱟᱱᱟ, ᱟᱨ ᱚᱱᱟ ᱤᱭᱟᱹᱛᱮ ᱤᱧ ᱫᱚᱧ ᱵᱟᱹᱧ ᱠᱩᱢᱵᱽᱲᱩᱭᱟ᱾ ᱧᱮᱞ ᱧᱮᱞ ᱛᱮᱫᱚ ᱵᱟᱹᱧ ᱚᱞᱟ, ᱚᱠᱟᱴᱟᱜ ᱤᱧ ᱯᱟᱲᱦᱟᱣ ᱟᱹᱜᱩ ᱟᱠᱟᱫ, ᱚᱱᱟ ᱜᱮᱧ ᱚᱞᱟ᱾" ᱛᱟᱭᱚᱢ ᱛᱮ ᱱᱚᱝᱠᱟ ᱦᱩᱭᱱᱟ ᱡᱮ ᱩᱱᱤ ᱦᱚᱸ ᱢᱟᱱᱚᱛ ᱦᱚᱪᱚᱭᱮᱱᱟ᱾ ᱵᱟᱭᱵᱮᱞ ᱨᱮ ᱢᱤᱫᱴᱷᱮᱱ ᱱᱚᱝᱠᱟ ᱚᱞ ᱠᱟᱱᱟ, "ᱵᱷᱟᱹᱜᱟᱱ ᱜᱮᱭᱟᱭ ᱩᱱᱤ ᱦᱚᱲ ᱚᱠᱚᱭ ᱫᱚ ᱫᱩᱥᱴᱟᱹᱢᱤ ᱠᱚ ᱦᱚᱲ ᱠᱚ ᱥᱟᱶᱛᱮ ᱵᱟᱭ ᱛᱤᱸᱜᱩᱱᱟ, ᱩᱱᱠᱩ ᱥᱟᱶᱛᱮ ᱵᱟᱭ ᱫᱩᱲᱩᱵᱚᱜᱼᱟ᱾ ᱢᱮᱱᱠᱷᱟᱱ ᱩᱱᱤ ᱦᱚᱲ ᱫᱚ ᱤᱥᱥᱚᱨᱟᱜ ᱠᱟᱛᱷᱟ ᱨᱮ ᱨᱟᱹᱥᱠᱟᱹ ᱛᱮᱜᱮ ᱛᱟᱦᱮᱱᱟ᱾ ᱪᱮᱫ ᱢᱚᱛᱞᱚᱵ ᱠᱟᱱᱟ? ᱪᱮᱫ ᱵᱚᱱ ᱪᱮᱫ ᱫᱟ? ᱢᱟᱹᱥᱤ ᱨᱮ ᱵᱮᱱᱟᱣ ᱟᱠᱟᱱ ᱛᱟᱦᱮᱸ ᱞᱮᱱ ᱠᱷᱟᱡ ᱱᱚᱝᱠᱟ ᱦᱩᱭᱩᱜᱼᱟ, ᱚᱠᱟᱴᱟᱜ ᱜᱟᱫᱮᱞ ᱦᱚᱲ ᱢᱮᱱᱟᱜ ᱠᱚᱣᱟ ᱛᱚ, ᱩᱱᱠᱩ ᱜᱟᱫᱮᱞ ᱦᱚᱲ ᱠᱷᱚᱡ ᱫᱚ ᱵᱷᱮᱜᱟᱨ ᱛᱮᱜᱮ ᱟᱢ ᱫᱚ ᱛᱤᱸᱜᱩ ᱦᱩᱭᱩᱜ ᱛᱟᱢᱟ᱾ ᱟᱨ ᱚᱱᱟᱜᱮ ᱟᱢᱮ ᱛᱤᱸᱜᱩ ᱠᱮᱴᱮᱡ ᱢᱮᱭᱟ, ᱮᱱᱛᱮ ᱤᱥᱥᱚᱨ ᱟᱢᱮ ᱢᱟᱱᱚᱛ ᱢᱮᱭᱟ᱾ ᱟᱵᱚᱣᱟᱜ ᱜᱷᱟᱨᱚᱸᱡᱽ ᱠᱚ ᱨᱮᱭᱟᱜ ᱡᱤᱵᱚᱱ ᱨᱮᱦᱚᱸ ᱟᱹᱰᱤ ᱡᱟᱹᱨᱩᱲ ᱜᱮᱭᱟ ᱱᱚᱣᱟ ᱠᱚ ᱡᱤᱱᱤᱥ ᱞᱟᱹᱜᱩ᱾ ᱛᱮᱦᱮᱧ ᱟᱹᱰᱤ ᱩᱛᱟᱹᱨ ᱜᱷᱟᱨᱚᱸᱡᱽ ᱨᱮ ᱞᱟᱹᱲᱦᱟᱹᱭ, ᱡᱷᱚᱜᱽᱲᱟ ᱟᱨ ᱵᱟᱹᱲᱤᱡ ᱵᱟᱹᱲᱤᱡ ᱨᱚᱲ ᱟᱨ ᱟᱭᱢᱟ ᱨᱚᱠᱚᱢᱟᱜ ᱜᱷᱚᱢᱚᱱᱰ ᱠᱚ ᱢᱮᱱᱟᱜᱼᱟ᱾ ᱢᱮᱱᱠᱷᱟᱱ ᱢᱤᱫᱴᱮᱡ ᱢᱟᱥᱤᱦᱤ ᱯᱚᱨᱤᱵᱟᱨ, ᱡᱟᱦᱟᱸᱭ ᱢᱟᱥᱤᱦᱤ ᱯᱚᱨᱤᱵᱟᱨ ᱨᱮ ᱢᱮᱱᱟᱭ, ᱡᱟᱦᱟᱸᱭ ᱢᱟᱥᱤᱦᱤ ᱯᱚᱨᱤᱵᱟᱨ ᱢᱮᱱᱟᱜᱼᱟ, ᱚᱱᱟ ᱨᱮᱫᱚ ᱡᱚᱛᱚ ᱦᱚᱲ ᱯᱨᱚᱵᱷᱩ ᱡᱤᱥᱩ ᱢᱟᱥᱤ ᱠᱚ ᱧᱮᱞᱮᱭᱟ᱾ ᱟᱨ ᱚᱸᱰᱮ ᱤᱠᱟᱹ ᱠᱚ ᱵᱟᱰᱟᱭᱟ, ᱪᱮᱫ ᱞᱮᱠᱟ ᱤᱠᱟᱹ ᱠᱟᱠᱚ ᱦᱩᱭᱩᱜᱼᱟ ᱚᱱᱟ ᱠᱚ ᱵᱟᱰᱟᱭᱟ, ᱪᱮᱫ ᱞᱮᱠᱟ ᱱᱤᱫᱷᱟᱹᱱ ᱥᱮᱫ ᱞᱮᱠᱟᱛᱮ ᱛᱟᱦᱮᱱ ᱦᱩᱭᱩᱜᱼᱟ ᱚᱱᱟ ᱠᱚ ᱵᱟᱰᱟᱭᱟ, ᱪᱮᱫ ᱞᱮᱠᱟᱛᱮ ᱢᱤᱫ ᱢᱚᱱᱮᱭᱟᱱᱛᱮ ᱛᱟᱦᱮᱱ ᱦᱩᱭᱩᱜᱼᱟ, ᱢᱤᱫᱴᱮᱡ ᱦᱮᱞᱢᱮᱞ ᱨᱮ ᱛᱟᱦᱮᱱ ᱦᱩᱭᱩᱜᱼᱟ, ᱜᱚᱲᱚ ᱜᱚᱯᱚᱲᱚ ᱞᱮᱠᱟᱛᱮ ᱛᱟᱦᱮᱱ ᱦᱩᱭᱩᱜᱼᱟ, ᱚᱱᱟ ᱠᱚ ᱵᱟᱰᱟᱭᱟ᱾ ᱱᱚᱰᱮ ᱢᱤᱫᱴᱮᱡ ᱟᱹᱰᱤ ᱵᱷᱟᱹᱜᱤ ᱠᱟᱛᱷᱟ ᱚᱞ ᱠᱟᱱᱟ, ᱠᱩᱞᱩᱥᱤ ᱠᱚ ᱞᱟᱹᱜᱤᱫ ᱯᱟᱣᱞᱳ ᱟᱯᱚᱥᱴᱚᱞᱟᱜ ᱪᱤᱴᱷᱤ ᱨᱮ 3 ᱦᱟᱹᱴᱤᱧ ᱨᱮᱱᱟᱜ 13 ᱠᱟᱹᱞᱤ ᱠᱷᱚᱱ 14 ᱠᱟᱹᱞᱤ ᱨᱮ ᱚᱞ ᱠᱟᱱᱟ, ᱟᱯᱮ ᱟᱯᱮ ᱨᱮ ᱥᱟᱯᱟᱦᱟᱜ ᱯᱮ, ᱟᱨ ᱡᱟᱦᱟᱸᱭ ᱩᱯᱚᱨ ᱛᱮ ᱟᱯᱮᱭᱟᱜ ᱡᱟᱦᱟᱱ ᱫᱳᱥ ᱨᱮᱭᱟᱜ ᱢᱮᱱᱟᱜ ᱛᱟᱭ ᱠᱷᱟᱱ, ᱩᱱᱤ ᱫᱚ ᱤᱠᱟᱹ ᱠᱟᱭ ᱯᱮ᱾ ᱯᱨᱚᱵᱷᱩ ᱤᱥᱥᱚᱨ ᱪᱮᱫ ᱞᱮᱠᱟᱭ ᱤᱠᱟᱹ ᱟᱠᱟᱫ ᱯᱮ, ᱚᱱᱠᱟ ᱜᱮ ᱟᱯᱮ ᱦᱚᱸ ᱮᱴᱟᱜ ᱠᱚ ᱤᱠᱟᱹ ᱠᱟᱠᱚ ᱞᱮᱠ ᱠᱟᱱ ᱛᱟᱯᱮᱭᱟ᱾ ᱟᱨ ᱚᱱᱟ ᱠᱚ ᱥᱟᱱᱟᱢᱟᱜ ᱪᱮᱛᱟᱱ ᱨᱮ ᱫᱩᱞᱟᱹᱲ ᱛᱮ ᱥᱟᱡᱚᱜ ᱯᱮ᱾ ᱮᱱᱛᱮ ᱫᱩᱞᱟᱹᱲ ᱫᱚ ᱥᱟᱹᱵᱤᱛ ᱩᱛᱟᱹᱨᱚᱜ ᱨᱮᱭᱟᱜ ᱛᱚᱱᱚᱞ ᱠᱟᱱᱟ᱾ ᱫᱷᱟᱹᱨᱛᱤ ᱫᱚ ᱱᱚᱣᱟᱭ ᱢᱮᱱ ᱦᱚᱪᱚᱭᱮᱫᱟ, ᱡᱟᱦᱟᱱᱟᱜ ᱜᱮᱠᱚ ᱨᱚᱲᱟᱢ ᱠᱟᱱᱟ, ᱚᱱᱟᱜᱮ ᱨᱚᱲ ᱨᱩᱣᱟᱹᱲᱟᱭ ᱢᱮ᱾ ᱯᱨᱚᱵᱷᱩ ᱡᱤᱥᱩ ᱢᱟᱹᱥᱤ ᱫᱚ ᱱᱚᱣᱟᱭ ᱢᱮᱛᱟᱵᱚᱱ ᱠᱟᱱᱟ, ᱡᱟᱦᱟᱸᱭ ᱡᱩᱫᱤ ᱟᱢᱮ ᱵᱟᱹᱲᱤᱡ ᱠᱚ ᱨᱚᱲᱟᱢ ᱠᱟᱱ ᱠᱷᱟᱡ, ᱟᱢ ᱫᱚ ᱚᱱᱟ ᱫᱚ ᱟᱞᱚᱢ ᱨᱚᱲ ᱨᱩᱣᱟᱹᱲᱟ, ᱩᱱᱠᱩᱣᱟᱜ ᱵᱷᱟᱹᱞᱟᱹᱭ ᱢᱮ, ᱵᱷᱚᱨ ᱟᱠᱚ ᱢᱮ, ᱵᱷᱚᱨ ᱟᱱᱟᱜ ᱠᱟᱛᱷᱟ ᱨᱚᱲ ᱠᱚᱢ᱾ ᱟᱨ ᱱᱚᱣᱟ ᱠᱟᱱ ᱜᱮᱭᱟ ᱢᱟᱹᱥᱤ ᱨᱮ ᱵᱮᱱᱟᱣ ᱟᱠᱟᱱ ᱛᱟᱦᱮᱱ ᱨᱮᱭᱟᱜ ᱢᱟᱱᱮ ᱫᱚ᱾ ᱤᱱᱟᱹ ᱠᱟᱛᱮ ᱡᱟᱦᱟᱸᱭ ᱡᱩᱫᱤ ᱢᱟᱹᱥᱤ ᱨᱮ ᱵᱮᱱᱟᱣ ᱟᱠᱟᱱ ᱢᱮᱱᱟᱭ ᱠᱷᱟᱡ, ᱛᱚᱵᱮ ᱫᱚ ᱚᱸᱰᱮ ᱫᱚ ᱡᱤᱣᱤ ᱛᱮᱭᱟᱜ ᱡᱚ ᱮ ᱡᱚᱜᱼᱟ᱾ ᱟᱹᱰᱤ ᱩᱛᱟᱹᱨ ᱡᱤᱱᱤᱥ ᱦᱮᱱᱟᱜᱼᱟ ᱟᱛᱢᱟ ᱨᱮᱭᱟᱜ ᱡᱚ: ᱫᱩᱞᱟᱹᱲ, ᱨᱟᱹᱥᱠᱟᱹ, ᱦᱮᱞᱢᱮᱞ, ᱥᱚᱢᱵᱚᱱᱫᱷ, ᱫᱟᱭᱟ, ᱤᱱᱟᱹ ᱠᱟᱛᱮ ᱵᱷᱟᱹᱞᱟᱹᱭ, ᱯᱟᱹᱛᱭᱟᱹᱣ, ᱱᱤᱫᱷᱟᱹᱱ, ᱟᱨ ᱪᱮᱫ ᱞᱮᱠᱟᱛᱮ ᱛᱟᱦᱮᱱ ᱦᱩᱭᱩᱜᱼᱟ ᱫᱨᱤᱲᱦᱚ ᱞᱮᱠᱟᱛᱮ, ᱚᱱᱟ ᱦᱚᱸ ᱢᱮᱱᱟᱜᱼᱟ᱾ ᱡᱟᱦᱟᱸᱭ ᱡᱩᱫᱤ ᱢᱟᱹᱥᱤ ᱨᱮ ᱵᱮᱱᱟᱣ ᱟᱠᱟᱱ ᱢᱮᱱᱟᱭ ᱠᱷᱟᱡ, ᱩᱱᱤ ᱫᱚ ᱵᱤᱱ ᱡᱚᱜ ᱛᱮᱫᱚ ᱛᱤᱥ ᱨᱮᱜᱮ ᱵᱟᱭ ᱡᱤᱭᱚᱱᱮ ᱠᱷᱮᱢᱟᱣᱟ᱾ ᱩᱱᱤᱭᱟᱜ ᱡᱤᱵᱚᱱ ᱨᱮ ᱵᱚᱫᱚᱞᱟᱜ ᱫᱚ ᱧᱮᱞ ᱛᱮᱜᱮ ᱧᱮᱞ ᱧᱟᱢᱚᱜᱼᱟ᱾ ᱩᱱᱤᱭᱟᱜ ᱨᱚᱲ ᱨᱮ, ᱩᱱᱤᱭᱟᱜ ᱦᱩᱫᱤᱥ ᱨᱮ, ᱩᱱᱤᱭᱟᱜ ᱵᱮᱣᱦᱟᱨ ᱨᱮ ᱥᱟᱱᱟᱢᱟᱜ ᱵᱚᱫᱚᱞ ᱪᱟᱵᱟᱜᱼᱟ᱾ ᱢᱤᱫᱴᱮᱡ ᱟᱛᱳ ᱨᱮ ᱱᱚᱝᱠᱟ ᱦᱩᱭᱱᱟ, ᱢᱤᱫᱴᱮᱡ ᱦᱚᱲ ᱫᱚ ᱚᱠᱚᱭ ᱴᱷᱮᱱ ᱦᱚᱸ ᱵᱟᱭ ᱯᱟᱹᱛᱭᱟᱹᱜ ᱠᱟᱱ ᱛᱟᱦᱮᱱᱟ᱾ ᱤᱥᱚᱨ ᱦᱚᱸ ᱵᱟᱭ ᱯᱟᱹᱛᱭᱟᱹᱣ ᱟᱭᱟ, ᱟᱨ ᱮᱴᱟᱜ ᱫᱷᱚᱨᱚᱢ ᱡᱟᱦᱟᱱᱟᱜ ᱨᱮᱜᱮ ᱵᱟᱭ ᱯᱟᱹᱛᱭᱟᱹᱜᱼᱟ᱾ ᱢᱮᱱᱠᱷᱟᱱ ᱩᱱᱤ ᱦᱚᱲ ᱫᱚ ᱢᱤᱫᱴᱮᱡ ᱢᱟᱹᱥᱤᱦᱤ ᱜᱷᱟᱨᱚᱸᱡᱽ ᱮ ᱧᱮᱞ ᱞᱮᱫᱟᱭ, ᱟᱨ ᱩᱱᱤ ᱱᱚᱣᱟ ᱠᱟᱛᱷᱟᱭ ᱨᱚᱲ ᱮᱫᱟ ᱡᱮ ᱤᱧ ᱫᱚ ᱱᱩᱭ ᱚᱠᱟᱴᱟᱜ ᱡᱤᱥᱩ ᱵᱟᱵᱚᱛ ᱨᱮ ᱜᱟᱞᱢᱟᱨᱟᱣᱟ, ᱡᱮ ᱡᱤᱥᱩᱭ ᱯᱟᱸᱡᱟᱭᱮᱫᱮ ᱠᱟᱱᱟ, ᱤᱧ ᱫᱚ ᱩᱱᱤ ᱡᱤᱥᱩ ᱨᱮᱫᱚ ᱵᱟᱹᱧ ᱯᱟᱹᱛᱭᱟᱹᱜ ᱠᱟᱱᱟ, ᱢᱮᱱᱠᱷᱟᱱ ᱱᱩᱭᱟᱜ ᱡᱤᱭᱚᱱ ᱧᱮᱞᱛᱮ, ᱱᱚᱣᱟ ᱜᱷᱟᱨᱚᱸᱡᱽ ᱨᱮᱭᱟᱜ ᱡᱤᱭᱚᱱ ᱧᱮᱞᱛᱮ ᱤᱧ ᱱᱚᱣᱟᱧ ᱟᱴᱠᱟᱨ ᱧᱟᱢ ᱮᱫᱟ ᱡᱮ ᱡᱟᱦᱟᱸᱭ ᱠᱟᱱ ᱜᱮ ᱡᱤᱥᱩ, ᱩᱱᱤ ᱫᱚ ᱥᱟᱹᱨᱤ ᱠᱟᱱᱟᱭ, ᱩᱱᱤ ᱫᱚ ᱥᱟᱹᱨᱤ ᱜᱮᱭᱟᱭ᱾ ᱱᱚᱣᱟ ᱡᱤᱱᱤᱥ ᱟᱴᱠᱟᱨ ᱧᱟᱢ ᱠᱮᱫᱟᱭ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱜᱚ ᱵᱟᱵᱟ ᱠᱚ, ᱟᱵᱚᱣᱟᱜ ᱡᱤᱭᱚᱱ ᱨᱮ ᱢᱟᱱᱣᱟ ᱠᱚ ᱡᱮᱢᱚᱱ ᱱᱚᱣᱟ ᱠᱚ ᱧᱮᱞ ᱧᱟᱢ ᱫᱟᱲᱮᱭᱟᱜ ᱡᱮ ᱟᱵᱚ ᱫᱚ ᱥᱟᱹᱨᱤ ᱥᱟᱹᱨᱤ ᱢᱟᱹᱥᱤ ᱨᱮ ᱢᱮᱱᱟᱜ ᱵᱚᱱᱟ᱾ ᱟᱵᱚ ᱫᱷᱟᱹᱨᱛᱤ ᱨᱮᱭᱟᱜ ᱪᱚᱞᱚᱱ ᱠᱷᱚᱡ ᱫᱚ ᱵᱷᱮᱜᱟᱨᱚᱜ ᱦᱩᱭᱩᱜ ᱛᱟᱵᱚᱱᱟ᱾ ᱢᱟᱹᱥᱤᱭᱟᱜ ᱚᱠᱟᱴᱟᱜ ᱥᱟᱱᱟ ᱠᱟᱱᱟ, ᱚᱱᱟᱨᱮ ᱥᱛᱷᱤᱨ ᱛᱟᱦᱮᱱ ᱦᱩᱭᱩᱜ ᱛᱟᱵᱚᱱᱟ ᱟᱨ ᱡᱤᱣᱤ ᱛᱮᱭᱟᱜ ᱡᱚ ᱩᱫᱩᱜ ᱦᱩᱭᱩᱜ ᱛᱟᱵᱚᱱᱟ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱫᱷᱟᱹᱨᱛᱤ ᱫᱚ ᱟᱵᱚᱭᱮ ᱧᱮᱞᱮᱫ ᱵᱚᱱᱟ, ᱢᱮᱱᱠᱷᱟᱱ ᱢᱟᱹᱥᱤ ᱫᱚ ᱟᱵᱚᱨᱮ ᱛᱟᱦᱮᱱ ᱠᱟᱛᱮ ᱫᱷᱟᱹᱨᱛᱤ ᱵᱚᱫᱚᱞ ᱞᱟᱹᱜᱤᱫ ᱛᱮ ᱢᱚᱱᱮ ᱡᱚᱝ ᱢᱮᱱᱟᱜ ᱛᱟᱭᱟ᱾ ᱛᱤᱦᱤᱧ ᱟᱵᱚᱣᱟᱜ ᱢᱟᱸᱰᱮᱨ ᱠᱚᱨᱮ, ᱟᱵᱚᱣᱟᱜ ᱜᱤᱨᱡᱟᱹ ᱠᱚᱨᱮ ᱟᱹᱰᱤ ᱩᱛᱟᱹᱨ ᱦᱚᱲ ᱜᱤᱨᱡᱟᱹ ᱫᱚᱠᱚ ᱪᱟᱞᱟᱜ ᱠᱟᱱᱟ, ᱢᱮᱱᱠᱷᱟᱱ ᱮᱠᱮᱱ ᱜᱤᱨᱡᱟᱹ ᱠᱚ ᱪᱟᱞᱟᱜ ᱠᱟᱱᱟ, ᱢᱮᱱᱠᱷᱟᱱ ᱡᱤᱥᱩ ᱢᱟᱹᱥᱤ ᱥᱟᱶᱛᱮ ᱛᱤᱱᱟᱹᱜ ᱦᱟᱹᱵᱤᱡ ᱡᱚᱲᱟᱣ ᱠᱟᱱᱟ ᱠᱚ, ᱚᱱᱟᱨᱮ ᱢᱤᱫᱴᱮᱡ ᱥᱟᱣᱟᱞ ᱫᱚ ᱢᱮᱱᱟᱜᱼᱟ᱾ ᱟᱹᱰᱤ ᱠᱚᱢ ᱦᱚᱲ ᱢᱮᱱᱟᱜ ᱠᱚᱣᱟ ᱡᱟᱦᱟᱸᱭ ᱫᱚ ᱡᱤᱥᱩ ᱥᱟᱶᱛᱮ ᱮᱠᱮᱱ ᱡᱤᱥᱩᱣᱟᱜ ᱥᱟᱱᱟ ᱜᱤᱧ ᱯᱩᱨᱟᱹᱣᱟ, ᱚᱱᱟ ᱦᱩᱫᱤᱥ ᱛᱮ ᱢᱟᱹᱥᱤ ᱥᱟᱶᱛᱮ ᱠᱚ ᱛᱟᱲᱟᱢ ᱮᱫᱟ᱾ ᱢᱤᱫᱴᱤᱡ ᱠᱩᱠᱞᱤ ᱫᱚᱦᱚ ᱠᱟᱛᱮ ᱤᱧ ᱢᱩᱪᱟᱹᱫ ᱮᱫᱟ, ᱪᱮᱫ ᱫᱤᱱᱟᱹᱢ ᱦᱤᱞᱳᱜ ᱤᱥᱚᱨᱟᱜ ᱠᱟᱛᱷᱟ ᱵᱚᱱ ᱯᱟᱲᱦᱟᱣᱮᱫ ᱠᱟᱱ ᱜᱮᱭᱟ? ᱟᱹᱰᱤ ᱡᱟᱹᱨᱩᱲ ᱜᱮᱭᱟ ᱠᱚᱭ ᱡᱚᱝ, ᱟᱹᱰᱤ ᱡᱟᱹᱨᱩᱲ ᱜᱮᱭᱟ᱾ ᱤᱥᱚᱨᱟᱜ ᱥᱟᱱᱟ ᱱᱤᱭᱟᱹ ᱠᱚ ᱫᱤᱱ ᱨᱮ ᱤᱧᱟᱹᱜ ᱡᱤᱵᱚᱱ ᱞᱟᱹᱜᱤᱫ, ᱤᱧᱟᱹᱜ ᱜᱷᱟᱨᱚᱸᱡᱽ ᱞᱟᱹᱜᱤᱫ ᱪᱮᱫ ᱠᱟᱱᱟ, ᱤᱧ ᱨᱮᱱ ᱜᱤᱫᱽᱨᱟᱹ ᱠᱚ ᱞᱟᱹᱜᱤᱫ ᱪᱮᱫ ᱠᱟᱱᱟ? ᱯᱟᱹᱦᱤᱞ ᱯᱨᱚᱛᱷᱚᱢ ᱨᱮ ᱟᱯᱱᱟᱨᱟᱜ ᱡᱤᱭᱚᱱ, ᱟᱯᱱᱟᱨᱟᱜ ᱜᱷᱟᱨᱚᱸᱡᱽ ᱤᱥᱚᱨ ᱥᱟᱶᱛᱮ ᱪᱮᱫ ᱞᱮᱠᱟ ᱵᱮᱱᱟᱣ ᱟᱠᱟᱱ ᱛᱟᱦᱮᱱᱟ, ᱚᱱᱟ ᱞᱟᱹᱜᱤᱫ ᱛᱮ ᱠᱩᱨᱩᱢᱩᱴᱩ ᱦᱩᱭᱩᱜᱼᱟ᱾ ᱤᱱᱟᱹ ᱠᱟᱛᱮ ᱥᱚᱢᱟᱡᱽ ᱨᱮᱱ ᱦᱚᱲ ᱵᱚᱱ ᱟᱹᱭᱩᱨ ᱫᱟᱲᱮᱭᱟᱠᱚᱣᱟ᱾ ᱤᱥᱚᱨ ᱵᱟᱵᱟ ᱱᱤᱭᱟᱹ ᱦᱩᱰᱤᱧ ᱠᱟᱛᱷᱟ ᱛᱮ ᱟᱵᱚᱭ ᱵᱚᱦᱚᱜ ᱨᱮᱵᱚᱱ ᱢᱟ᱾ ᱫᱮᱞᱟ ᱵᱚᱱ ᱠᱚᱭᱟ᱾ ᱫᱟᱭᱟ ᱟᱨ ᱫᱩᱞᱟᱹᱲ ᱛᱮ ᱯᱮᱨᱮᱡ ᱪᱚᱴ ᱥᱮᱨᱢᱟ ᱨᱮ ᱢᱮᱱᱟᱢ ᱵᱟᱵᱟ, ᱟᱢᱟᱜ ᱫᱩᱞᱟᱹᱲ ᱠᱚᱞᱮ ᱟᱴᱠᱟᱨ ᱧᱟᱢ ᱟᱠᱟᱫᱟ᱾ ᱟᱢᱟᱜ ᱡᱤᱣᱮᱫ ᱠᱟᱛᱷᱟ ᱠᱚ ᱦᱚᱛᱮ ᱛᱮ ᱱᱚᱣᱟ ᱞᱮ ᱵᱩᱡᱷᱟᱹᱣ ᱧᱟᱢ ᱟᱠᱟᱫᱟ ᱡᱮ ᱪᱮᱫ ᱞᱮᱠᱟᱛᱮ ᱟᱢ ᱥᱟᱶᱛᱮ ᱛᱟᱲᱟᱢ ᱦᱩᱭᱩᱜ ᱛᱟᱞᱮᱭᱟ᱾ ᱱᱚᱣᱟ ᱫᱷᱟᱹᱨᱛᱤ ᱨᱮᱭᱟᱜ ᱪᱚᱞᱚᱱ ᱟᱨ ᱢᱟᱹᱥᱤᱦᱤ ᱠᱚᱣᱟᱜ ᱪᱚᱞᱚᱱ ᱫᱚ ᱪᱮᱫ ᱞᱮᱠᱟᱛᱮ ᱵᱷᱮᱜᱟᱨ ᱜᱮᱭᱟ, ᱚᱱᱟ ᱡᱤᱱᱤᱥ ᱛᱮᱦᱮᱧ ᱞᱮ ᱵᱟᱰᱟᱭ ᱧᱟᱢ ᱟᱠᱟᱫᱟ᱾ ᱟᱞᱮ ᱢᱤᱢᱤᱫ ᱠᱚ ᱜᱚᱲᱚ ᱟᱞᱮ ᱢᱮ, ᱡᱮᱢᱚᱱ ᱯᱨᱚᱵᱷᱩ, ᱡᱩᱫᱤ ᱡᱟᱦᱟᱱᱟᱜ ᱛᱤᱦᱤᱧ ᱮᱢ ᱫᱤᱥᱟᱹ ᱦᱚᱪᱚ ᱟᱠᱟᱫ ᱞᱮ ᱠᱷᱟᱡ, ᱯᱨᱚᱵᱷᱩ, ᱚᱱᱟ ᱞᱟᱹᱜᱤᱫ ᱛᱮᱞᱮ ᱠᱟᱹᱢᱤ ᱫᱟᱲᱮᱭᱟᱜᱼᱟ᱾ ᱡᱟᱦᱟᱱ ᱠᱟᱹᱭ ᱡᱩᱫᱤᱢ ᱩᱫᱩᱜ ᱠᱟᱜ ᱞᱮ ᱠᱷᱟᱡ, ᱚᱱᱟ ᱠᱟᱹᱭ ᱞᱟᱹᱜᱤᱫ ᱛᱮ ᱤᱠᱟᱹ ᱞᱮ ᱠᱷᱚᱡᱽ ᱫᱟᱲᱮᱭᱟᱜ᱾ ᱟᱨ ᱯᱨᱚᱵᱷᱩ, ᱟᱢ ᱴᱷᱮᱡ ᱠᱷᱚᱡ ᱠᱟᱥᱛᱟᱣ ᱢᱚᱱᱮᱭᱟᱱ ᱛᱮ ᱦᱮᱡ ᱠᱟᱛᱮ, ᱢᱚᱱᱮ ᱟᱹᱪᱩᱨ ᱠᱟᱛᱮ, ᱟᱢᱟᱜ ᱢᱚᱱᱮ ᱡᱚᱝ ᱠᱚ ᱡᱮᱢᱚᱱ ᱞᱮ ᱯᱩᱨᱟᱹᱣ ᱫᱟᱲᱮᱭᱟᱜ, ᱜᱚᱲᱚ ᱟᱞᱮ ᱢᱮ, ᱤᱠᱟᱹ ᱠᱟᱞᱮ ᱢᱮ᱾ ᱯᱨᱚᱵᱷᱩ, ᱟᱞᱮᱭᱟᱜ ᱜᱷᱟᱨᱚᱸᱡᱽ ᱠᱚ ᱵᱷᱚᱨ ᱠᱟᱛᱟᱞᱮᱢ, ᱫᱟᱭᱟᱣᱟᱞᱮ ᱢᱮ ᱯᱨᱚᱵᱷᱩ᱾ ᱵᱟᱹᱲᱛᱤ ᱪᱮᱫ ᱤᱧ ᱠᱚᱭᱟ? ᱱᱤᱭᱟᱹ ᱦᱩᱰᱤᱧ ᱱᱮᱦᱚᱨ ᱠᱚᱭ ᱡᱚᱝ ᱡᱤᱥᱩ ᱧᱩᱛᱩᱢ ᱛᱮᱧ ᱠᱚᱭᱮᱫ ᱠᱟᱱᱟ᱾ ᱟᱢᱮᱱ᱾ ᱢᱩᱪᱟᱹᱫ ᱨᱮ ᱟᱨ ᱢᱤᱫ ᱫᱚᱢ ᱟᱯᱮ ᱡᱚᱛᱚ ᱠᱚ ᱡᱤᱥᱩ ᱢᱟᱨᱟᱝ ᱤᱥᱚᱨ ᱟᱯᱮ ᱡᱚᱛᱚ ᱦᱚᱲᱮ ᱵᱷᱚᱨ ᱯᱮ ᱢᱟ᱾ ᱡᱤᱥᱩ ᱨᱮᱭᱟᱜ ᱫᱟᱲᱮ ᱧᱩᱛᱩᱢ, ᱫᱩᱠ ᱛᱮ ᱛᱮᱱᱟᱨ ᱵᱷᱟᱵᱽᱱᱟ ᱦᱚᱸ ᱤᱫᱤ ᱡᱚᱝ ᱢᱮ ᱥᱟᱱᱟᱢ ᱥᱮᱫ ᱛᱮ᱾